ᱦᱩᱞ ᱢᱟᱦᱟ ᱢᱟᱱᱟᱣ ᱜᱩᱱᱟᱹᱣ ᱢᱤᱫᱴᱟᱝ ᱯᱤᱲᱦᱤ ᱦᱚᱸ ᱟᱹᱣᱨᱤ ᱞᱮᱵᱮᱫ ᱯᱟᱨᱚᱢᱟ᱾ ᱦᱩᱞ ᱢᱟᱛᱚ ᱦᱩᱞ ᱜᱮ, ᱢᱮᱱᱠᱷᱟᱱ ᱪᱮᱫ ᱠᱟᱱᱟ ᱱᱚᱣᱟ ᱦᱩᱞ ᱢᱟᱦᱟ? ᱚᱠᱟ ᱨᱮᱫᱚ ᱠᱚ ᱞᱟᱹᱭᱟ ᱦᱩᱞ ᱯᱚᱨᱚᱵᱽ, ᱚᱠᱟ ᱨᱮᱫᱚ ᱦᱩᱞ ᱫᱤᱵᱚᱥ᱾ ᱛᱚᱵᱮ ᱱᱚᱣᱟ ᱠᱩᱠᱞᱤ ᱫᱚ ᱥᱟᱱᱟᱢ ᱠᱚ ᱥᱟᱶ ᱱᱚᱣᱟ ᱢᱚᱱᱮ ᱡᱤᱣᱤ ᱨᱮᱦᱚᱸ ᱨᱮᱞᱟ ᱞᱮᱱᱟ᱾ ᱚᱱᱟ ᱛᱮᱜᱮ ᱛᱤᱦᱤᱧ ᱱᱟᱜᱟᱢᱤᱭᱟᱹ ᱠᱚᱣᱟᱜ ᱚᱱᱚᱞ ᱠᱚ ᱠᱷᱚᱱ ᱦᱟᱹᱨ ᱜᱩᱴᱤᱭᱟᱹᱣ ᱠᱟᱛᱮ ᱟᱸᱡᱽᱞᱮ ᱨᱟᱠᱟᱵ ᱮᱫᱟᱞᱮ ᱟᱯᱮ ᱛᱟᱞᱟᱨᱮ ᱱᱚᱣᱟ ᱱᱟᱜᱟᱢ ᱪᱤᱛᱟᱹᱨ᱾ ᱱᱚᱣᱟ ᱨᱮᱭᱟᱜ ᱥᱟᱱᱟᱢ ᱛᱷᱩᱛᱤ ᱜᱟᱞᱢᱟᱨᱟᱣ ᱟᱨ ᱨᱟᱦᱟ ᱨᱟᱥᱟ ᱠᱚᱫᱚ ᱱᱟᱜᱟᱢᱤᱭᱟᱹ ᱟᱨ ᱟᱵᱚᱨᱮᱱ ᱟᱹᱜᱤᱞ ᱦᱟᱯᱲᱟᱢ ᱠᱚᱣᱟᱜ ᱚᱞ ᱟᱨ ᱨᱚᱲ ᱦᱚᱴᱚ ᱟᱠᱟᱫ ᱠᱟᱨᱫᱷᱟᱹᱱᱤ ᱠᱷᱚᱱ ᱞᱮ ᱱᱟᱞᱦᱟ ᱛᱩᱢᱟᱹᱞ ᱥᱟᱢᱴᱟᱣ ᱟᱠᱟᱫᱟ᱾ ᱮᱛᱚᱢ ᱠᱚᱭᱮ ᱟᱨ ᱵᱷᱩᱞ ᱨᱮᱫᱚ ᱤᱠᱟᱹ ᱞᱮ ᱟᱨᱚᱡᱽ ᱠᱟᱱᱟ᱾ ᱟᱵᱚᱣᱟᱜ ᱱᱚᱣᱟ ᱵᱷᱟᱨᱚᱛ ᱫᱤᱥᱚᱢ ᱫᱚ 200 ᱥᱮᱨᱢᱟ ᱤᱝᱨᱮᱡᱟᱜ ᱚᱫᱷᱤᱱ ᱨᱮ ᱛᱟᱦᱮᱸ ᱠᱟᱱᱟ᱾ ᱱᱚᱣᱟ ᱫᱤᱥᱚᱢ ᱨᱮᱱ ᱨᱟᱯᱟᱡᱽ ᱠᱚᱣᱟᱜ ᱱᱮᱭᱟᱣ ᱡᱷᱚᱜᱚᱲ ᱥᱩᱡᱳᱜᱽ ᱨᱮ ᱱᱚᱰᱮᱱᱟᱜ ᱚᱛ ᱦᱟᱥᱟ ᱪᱮᱛᱟᱱ ᱫᱩᱨᱤᱵᱽ ᱠᱚ ᱧᱮᱞ ᱠᱟᱛᱮ ᱤᱝᱨᱮᱡᱽ ᱱᱚᱣᱟ ᱫᱤᱥᱚᱢ ᱛᱮ ᱵᱮᱯᱟᱨᱤ ᱵᱷᱮᱥ ᱛᱮᱠᱚ ᱦᱮᱡ ᱞᱮᱱᱟ᱾ ᱟᱨ ᱱᱩᱭ ᱵᱮᱯᱟᱨᱤ ᱠᱳᱢᱯᱟᱱᱤ ᱫᱚᱭ ᱛᱟᱦᱮᱸ ᱠᱟᱱᱟ ᱤᱝᱞᱮᱱᱰ ᱨᱮᱱᱟᱜ ᱤᱥᱴ ᱤᱱᱰᱤᱭᱟ ᱠᱳᱢᱯᱟᱱᱤ᱾ ᱡᱚᱛᱚ ᱠᱷᱚᱱ ᱢᱟᱨᱟᱝ ᱫᱩᱠ ᱟᱨ ᱞᱟᱡᱟᱣ ᱫᱚ ᱱᱩᱱ ᱢᱟᱨᱟᱝ ᱫᱤᱥᱚᱢ ᱯᱳᱭᱞᱳ 100 ᱥᱮᱨᱢᱟᱭ ᱥᱟᱥᱚᱱ ᱜᱚᱧᱡᱚᱱ ᱞᱮᱫᱟ ᱱᱩᱭ ᱠᱳᱢᱯᱟᱱᱤ ᱜᱮ᱾ ᱡᱟᱦᱟᱸ ᱫᱤᱥᱚᱢ ᱨᱮᱱ ᱨᱟᱯᱟᱡᱽ ᱜᱮᱭ ᱯᱟᱹᱦᱩᱲᱮᱱᱟ, ᱚᱸᱰᱮᱱ ᱠᱚ ᱢᱟᱹᱱᱢᱤ ᱫᱚ ᱟᱫᱚ ᱚᱠᱚᱭᱮ ᱫᱩᱜ ᱠᱚᱣᱟ? ᱨᱟᱡᱽ ᱨᱟᱯᱟᱡᱽ ᱵᱤᱫᱟᱹᱞ ᱨᱮ ᱛᱤᱱᱟᱹᱜ ᱢᱮᱞ ᱢᱮᱥ ᱨᱟᱹᱥᱠᱟᱹ ᱨᱚᱢᱚᱡᱽ ᱛᱟᱦᱮᱸ ᱠᱟᱱᱟ ᱥᱟᱱᱛᱟᱲ ᱦᱚᱯᱚᱱ ᱥᱟᱶ ᱨᱟᱯᱟᱡᱽ ᱠᱚᱣᱟᱜ, ᱚᱱᱟ ᱨᱮᱭᱟᱜ ᱥᱟᱹᱵᱩᱛ ᱫᱚ ᱟᱵᱚᱣᱟᱜ ᱥᱮᱨᱣᱟ ᱥᱮᱨᱮᱧ ᱠᱚ ᱛᱟᱞᱟ ᱨᱮᱜᱮ ᱵᱚᱱ ᱛᱚᱞᱟᱥ ᱧᱟᱢᱟ᱾ ᱤᱝᱨᱮᱡᱽ ᱠᱚ ᱨᱟᱡᱽ ᱠᱟᱛᱮ ᱫᱩᱨᱤᱵᱽ ᱠᱚ ᱯᱟᱸᱡᱟ ᱯᱟᱸᱡᱟ ᱛᱮ ᱯᱟᱸᱡᱟ ᱛᱩᱫ ᱠᱮᱫᱟ ᱠᱚ ᱥᱟᱱᱛᱟᱲᱟᱜ ᱱᱤᱨᱟᱹᱭ ᱢᱚᱦᱚᱞ᱾ ᱱᱤᱨᱟᱹᱞᱟ ᱨᱮ ᱜᱤᱨᱟᱹᱵᱟᱹᱥᱤ ᱟᱠᱟᱱ ᱠᱷᱮᱨᱣᱟᱞᱟᱜ ᱟᱯᱱᱟᱨ ᱛᱮ ᱵᱮᱱᱟᱣ ᱫᱩᱨᱤᱵᱽ ᱪᱮᱛᱟᱱ ᱛᱟᱢᱥᱮᱭᱮᱱᱟ ᱤᱥᱴ ᱤᱱᱰᱤᱭᱟ ᱠᱳᱢᱯᱟᱱᱤᱭᱟᱜ ᱞᱟᱞᱚᱪ ᱢᱮᱫ᱾ ᱥᱤᱵᱚᱲ ᱞᱟᱹᱜᱤᱫ ᱥᱟᱨᱦᱮᱭᱮᱱᱟ ᱩᱞᱤ ᱫᱟᱜ ᱪᱮᱲᱮᱢ ᱪᱮᱲᱮᱢ᱾ ᱵᱩᱨᱩ ᱫᱷᱟᱥᱱᱟ, ᱜᱟᱰᱟ ᱥᱚᱛᱟᱞ, ᱪᱟᱹᱨᱤᱭᱟᱹ ᱯᱟᱥ ᱟᱸᱡᱚᱢᱮᱱᱟ ᱥᱚᱥᱱᱚᱜ ᱧᱩᱛᱩᱢ ᱟᱠᱟᱱ ᱤᱝᱨᱮᱡᱽ ᱵᱟᱹᱭᱨᱤᱭᱟᱜ ᱵᱩᱴ ᱡᱩᱛᱟᱹ ᱪᱟᱦᱟᱞ ᱟᱨ ᱵᱟᱱᱫᱩᱠ ᱟᱲᱟᱝ᱾ ᱥᱟᱱᱛᱟᱲᱟᱜ ᱨᱤᱞᱟᱹᱢᱟᱞᱟ ᱥᱩᱡ ᱰᱟᱹᱰᱤ ᱨᱮ ᱤᱝᱨᱮᱡᱽ ᱫᱚ ᱥᱩᱡ ᱥᱩᱛᱨᱩᱡ ᱯᱟᱸᱡᱟ ᱠᱚ ᱫᱷᱩᱨᱟᱹᱣ ᱮᱱᱟ ᱩᱱᱠᱩᱣᱟᱜ ᱟᱨᱡᱚᱱ, ᱡᱤᱭᱟᱹᱞᱤ ᱞᱮᱠᱟ ᱫᱩᱨᱤᱵ ᱥᱮᱸᱫᱽᱨᱟ ᱠᱚ ᱫᱷᱩᱨᱟᱹᱣ ᱮᱱᱟ ᱜᱚᱴᱟ ᱜᱟᱝ ᱱᱟᱹᱭ, ᱥᱩᱲᱟᱹ ᱱᱟᱹᱭ, ᱵᱩᱨᱩ ᱫᱚᱞᱢᱟ ᱫᱷᱟᱨᱮ ᱫᱷᱟᱨᱮ ᱛᱮ᱾ ᱪᱟᱢᱠᱮᱭᱮᱱᱟ ᱵᱤᱥ ᱯᱤᱛᱟᱹ ᱛᱤ ᱨᱮᱭᱟᱜ ᱛᱟᱨᱟᱥ, ᱵᱤᱪᱷᱚᱠᱤᱭᱟᱹ ᱨᱤᱰᱚᱡ ᱨᱚᱰᱚᱡ ᱟᱨ ᱠᱚᱪᱞᱚᱱ ᱵᱤᱨᱩᱫᱽ ᱨᱮ ᱜᱟᱨᱡᱟᱣ ᱮᱱᱟ ᱠᱚ ᱡᱟᱭᱡᱩᱜᱽ ᱨᱮᱱ ᱱᱤᱨᱟᱹᱭ ᱡᱟᱹᱛᱤ ᱵᱤᱨᱟᱹᱫᱟᱹᱞᱤ ᱦᱚᱯᱚᱱ ᱠᱚ᱾ ᱱᱩᱠᱩ ᱠᱚ ᱢᱩᱫᱽ ᱨᱮᱱ ᱜᱮ ᱩᱨᱟᱹᱞᱤᱭᱟᱹ ᱫᱚ ᱥᱤᱫᱩ ᱟᱨ ᱠᱟᱹᱱᱩ, ᱡᱟᱦᱟᱸᱭ ᱫᱚ ᱵᱷᱟᱜᱚᱞᱯᱩᱨ ᱡᱮᱞᱟ ᱨᱮᱭᱟᱜ ᱵᱷᱚᱜᱽᱱᱟᱰᱤ ᱨᱮᱠᱤᱱ ᱡᱟᱱᱟᱢ ᱞᱮᱱᱟ᱾ ᱩᱯᱨᱩᱢ ᱫᱚ ᱱᱚᱝᱠᱟ, ᱟᱯᱟᱛ ᱪᱩᱱᱩ ᱢᱩᱨᱢᱩ, ᱮᱸᱜᱟᱛ ᱥᱩᱜᱤ ᱢᱩᱨᱢᱩ᱾ ᱟᱠᱚ ᱯᱩᱱ ᱵᱚᱭᱦᱟ, ᱥᱤᱫᱩ, ᱠᱟᱹᱱᱩ, ᱪᱟᱸᱫᱽ ᱟᱨ ᱵᱷᱟᱭᱨᱳ᱾ ᱟᱛᱳ ᱧᱩᱛᱩᱢ ᱫᱚ ᱵᱷᱚᱜᱽᱱᱟᱰᱤ, ᱡᱮᱞᱟ ᱥᱟᱱᱛᱟᱞ ᱯᱚᱨᱜᱚᱱᱟ, ᱱᱟᱦᱟᱜ ᱫᱚ ᱥᱟᱦᱮᱵᱽᱜᱚᱸᱡᱽ, ᱯᱚᱱᱚᱛ ᱡᱷᱟᱲᱠᱷᱚᱸᱰ᱾ ᱯᱟᱹᱦᱤᱞᱟᱜ ᱯᱚᱱᱚᱛ ᱫᱚ ᱵᱤᱦᱟᱨ᱾ ᱱᱤᱛᱟᱜ ᱯᱩᱨᱟᱹ ᱵᱩᱴᱟᱹ ᱥᱮ ᱴᱷᱤᱠᱟᱹᱱᱟ ᱫᱚ ᱟᱛᱳ ᱵᱷᱚᱜᱽᱱᱟᱰᱤ, ᱛᱷᱟᱱᱟ ᱵᱟᱨᱦᱮᱴ, ᱡᱮᱞᱟ ᱥᱟᱦᱮᱵᱽᱜᱚᱸᱡᱽ, ᱯᱚᱱᱚᱛ ᱡᱷᱟᱲᱠᱷᱚᱸᱰ, ᱵᱷᱟᱨᱚᱛ᱾ ᱥᱤᱫᱩ ᱠᱟᱹᱱᱩᱣᱟᱜ ᱠᱟᱛᱷᱟ ᱫᱚ ᱵᱤᱝᱥᱚ ᱥᱚᱛᱟᱵᱫᱤ ᱨᱮᱭᱟᱜ 70 ᱫᱚᱥᱚᱠ ᱦᱟᱹᱵᱤᱡ ᱥᱟᱱᱛᱟᱲ ᱡᱟᱹᱛᱤᱭᱟᱜ ᱥᱮᱨᱮᱧ ᱫᱩᱨᱟᱹᱝ ᱟᱨ ᱠᱟᱹᱦᱱᱤ ᱛᱟᱞᱟ ᱨᱮᱜᱮ ᱛᱟᱦᱮᱸ ᱠᱟᱱᱟ᱾ ᱡᱮᱞ ᱛᱤᱦᱤᱧ ᱟᱵᱚ ᱫᱚ ᱯᱷᱩᱨᱜᱟᱹᱞ ᱫᱤᱥᱚᱢ ᱨᱮᱱ ᱱᱟᱜᱟᱨᱤᱭᱟᱹ᱾ ᱵᱷᱟᱨᱚᱛ ᱫᱤᱥᱚᱢ ᱫᱚ ᱟᱹᱰᱤ ᱨᱟᱹᱥᱠᱟᱹ ᱥᱟᱞᱟᱜ ᱵᱚᱪᱷᱚᱨ ᱜᱮ ᱢᱟᱱᱟᱣ ᱮᱫᱟᱭ ᱫᱤᱥᱚᱢ ᱨᱮᱭᱟᱜ ᱯᱷᱩᱨᱜᱟᱹᱞ ᱢᱟᱦᱟ᱾ ᱢᱮᱱᱠᱷᱟᱱ ᱱᱚᱣᱟ ᱯᱷᱩᱨᱜᱟᱹᱞ ᱫᱚ ᱪᱮᱠᱟ ᱢᱤᱫᱴᱟᱝ ᱡᱟᱹᱛᱤᱭᱟᱜ ᱞᱟᱹᱲᱦᱟᱹᱭ ᱨᱮᱱᱟᱜ ᱚᱨᱡᱚ? ᱱᱟᱜᱟᱢ ᱫᱚ ᱪᱮᱫ ᱠᱟᱛᱷᱟᱭ ᱞᱟᱹᱭ ᱦᱚᱪᱚᱭᱮᱫᱟ? ᱱᱟᱜᱟᱢᱟᱜ ᱫᱚ ᱵᱟᱹᱱᱩᱜ ᱟᱱ ᱡᱟᱹᱛ ᱵᱤᱪᱟᱹᱨ, ᱵᱟᱹᱱᱩᱜ ᱟᱱ ᱠᱟᱹᱴᱤᱡ ᱞᱟᱹᱴᱩ᱾ ᱱᱟᱜᱟᱢ ᱫᱚᱭ ᱞᱟᱹᱭᱟ ᱥᱟᱶᱛᱟ ᱨᱮᱱᱟᱜ, ᱫᱤᱥᱚᱢ ᱨᱮᱱᱟᱜ ᱥᱟᱹᱨᱤ ᱩᱛᱟᱹᱨ ᱠᱟᱛᱷᱟ᱾ ᱮᱱᱛᱮ ᱨᱮᱦᱚᱸ ᱟᱵᱚ ᱫᱤᱥᱚᱢ ᱨᱮᱱᱟᱜ ᱯᱟᱹᱦᱤᱞ ᱯᱟᱨᱚᱢ ᱟᱠᱟᱱ ᱱᱟᱜᱟᱢ ᱨᱮᱵᱚᱱ ᱧᱮᱞ ᱧᱟᱢᱟ ᱮᱠᱮᱱ ᱨᱟᱡᱽ ᱨᱟᱯᱟᱡᱽ ᱟᱨ ᱠᱤᱥᱟᱹᱬ ᱠᱚᱣᱟᱜ ᱠᱟᱹᱦᱱᱤ᱾ ᱟᱹᱰᱤ ᱫᱩᱠ ᱨᱮᱱᱟᱜ ᱠᱟᱛᱷᱟ, ᱚᱱᱟ ᱱᱟᱜᱟᱢ ᱨᱮᱫᱚ ᱵᱟᱹᱱᱩᱜᱼᱟ ᱨᱮᱸᱜᱮᱡ ᱚᱨᱮᱡ ᱪᱟᱹᱥᱤ ᱵᱟᱹᱥᱤ ᱠᱚᱣᱟᱜ ᱠᱟᱛᱷᱟ᱾ ᱢᱮᱱᱠᱷᱟᱱ ᱫᱤᱱ ᱫᱚ ᱟᱹᱪᱩᱨᱚᱜ ᱠᱟᱱᱟ, ᱯᱟᱞᱚᱴᱚᱜ ᱠᱟᱱᱟ ᱥᱤᱨᱡᱚᱱ ᱨᱮᱱᱟᱜ ᱨᱟᱭᱨᱤᱛ᱾ ᱟᱨ ᱚᱱᱠᱟᱜᱮ ᱱᱟᱣᱟ ᱱᱟᱣᱟ ᱱᱟᱜᱟᱢᱤᱭᱟᱹ ᱠᱚ ᱱᱟᱣᱟ ᱠᱟᱨᱛᱮ ᱥᱟᱹᱨᱤ ᱩᱛᱟᱹᱨᱟᱜ ᱠᱟᱛᱷᱟ ᱠᱚ ᱞᱟᱹᱭ ᱟᱸᱡᱚᱢ ᱟᱵᱚᱱ ᱠᱟᱱᱟ᱾ ᱚᱱᱛᱚᱨ ᱠᱚᱲᱟᱢ ᱫᱟᱱᱟᱝ ᱨᱮ ᱡᱟᱦᱟᱸ ᱦᱟᱹᱥᱩ ᱛᱟᱦᱮᱸ ᱠᱟᱱᱟ ᱨᱩᱢᱩᱭ ᱨᱩᱢᱩᱭ ᱵᱟᱝ ᱥᱟᱦᱟᱜ ᱞᱮᱠᱟ, ᱚᱱᱟ ᱜᱮᱠᱚ ᱯᱟᱨᱥᱟᱞ ᱟᱠᱟᱫᱟ ᱱᱟᱦᱟᱜ ᱥᱟᱶᱛᱟ ᱥᱩᱥᱟᱹᱨᱤᱭᱟᱹ ᱟᱨ ᱢᱟᱹᱱᱢᱤ ᱫᱚᱨᱚᱫᱤᱭᱟᱹ ᱥᱟᱶᱛᱮ ᱱᱟᱦᱟᱜ ᱱᱟᱜᱟᱢᱤᱭᱟᱹ ᱠᱚ᱾ ᱞᱟᱹᱭ ᱯᱟᱥᱱᱟᱣ ᱟᱠᱟᱫᱟ ᱠᱚ ᱥᱟᱹᱨᱤ ᱩᱛᱟᱹᱨ ᱠᱟᱛᱷᱟ, ᱩᱪᱷᱟᱹᱱ ᱟᱠᱟᱫᱟ ᱠᱚ ᱥᱟᱱᱟᱢ ᱠᱚᱣᱟᱜ ᱠᱟᱛᱷᱟ᱾ ᱱᱟᱜᱟᱢ ᱫᱚ ᱵᱟᱭ ᱦᱤᱲᱤᱧ ᱫᱟᱲᱮᱭᱟᱜᱼᱟ, ᱵᱟᱭ ᱦᱤᱲᱤᱧ ᱫᱟᱲᱮ ᱠᱮᱭᱟ᱾ ᱟᱨ ᱚᱱᱟ ᱛᱮᱜᱮ ᱱᱤᱛ ᱦᱚᱸ ᱵᱟᱝ ᱵᱚᱱ ᱦᱤᱲᱤᱧ ᱫᱟᱲᱮ ᱠᱟᱣᱫᱟ 1855 ᱥᱟᱞ ᱨᱮᱱᱟᱜ ᱠᱟᱛᱷᱟ, ᱡᱟᱦᱟᱸ ᱫᱚᱭ ᱮᱢ ᱠᱟᱣᱟᱫ ᱵᱚᱱᱟ ᱡᱟᱹᱛᱤ ᱨᱮᱱᱟᱜ ᱜᱚᱨᱚᱵ᱾ ᱛᱮᱦᱮᱧ ᱠᱷᱚᱱ ᱢᱟᱲᱟᱝ ᱨᱮᱱᱟᱜ ᱱᱟᱜᱟᱢ ᱵᱚᱱ ᱧᱮᱞ ᱞᱮᱠᱷᱟᱱ, ᱧᱮᱞ ᱧᱟᱢᱟᱵᱚᱱ ᱥᱟᱱᱛᱟᱲ ᱫᱚ ᱡᱟᱭᱡᱩᱜᱽ ᱜᱮ ᱱᱤᱨᱟᱹᱭ ᱟᱨ ᱨᱟᱹᱥᱠᱟᱹ ᱜᱮᱠᱚ ᱠᱩᱥᱤᱭᱟᱜᱼᱟ᱾ ᱨᱮᱸᱜᱮᱡ ᱛᱮᱛᱟᱝ ᱠᱟᱹᱢᱤ ᱞᱟᱸᱜᱟ ᱥᱟᱱᱟᱢ ᱠᱚ ᱦᱤᱲᱤᱧᱟ ᱨᱟᱹᱥᱠᱟᱹ ᱥᱩᱞᱟᱹᱝ ᱛᱟᱞᱟ ᱛᱮᱜᱮ᱾ ᱫᱷᱟᱥᱟᱣᱟᱠᱚ ᱵᱩᱨᱩ, ᱫᱷᱟᱯᱟᱣᱟᱠᱚ ᱜᱟᱰᱟ, ᱟᱨᱡᱟᱣᱟᱠᱚ ᱫᱟᱠᱟ, ᱱᱤᱨᱟᱹᱭ ᱢᱩᱞᱩᱠ ᱨᱮ ᱛᱚᱞᱟᱠᱚ ᱥᱩᱞᱩᱠ ᱥᱟᱶᱛᱟ, ᱡᱮᱞᱮᱠᱟ ᱚᱱᱚᱞ ᱜᱚᱱᱚᱞ ᱠᱟᱛᱷᱟ ᱛᱟᱞᱟᱛᱮ᱾ ᱱᱩᱠᱩ ᱵᱤᱨ ᱦᱚᱯᱚᱱ ᱠᱚᱫᱚ ᱦᱤᱦᱤᱲᱤ ᱯᱤᱯᱤᱲᱤ ᱠᱷᱚᱱ ᱮᱦᱚᱵ ᱠᱟᱛᱮ ᱪᱟᱹᱭ ᱪᱟᱢᱯᱟ, ᱥᱟᱸᱛ ᱵᱷᱩᱸᱭ, ᱥᱤᱠᱟᱹᱨ ᱵᱷᱩᱸᱭ, ᱜᱟᱝ ᱱᱟᱹᱭ, ᱥᱩᱲᱟᱹ ᱱᱟᱹᱭ ᱫᱷᱟᱨᱮ ᱠᱷᱚᱱ ᱦᱟᱡᱟᱨᱤᱵᱟᱜᱽ ᱞᱮᱠᱟᱛᱮ ᱵᱟᱹᱭ ᱵᱟᱹᱭ ᱛᱮ ᱫᱟᱢᱤᱱᱤ ᱠᱚᱦᱚᱸ ᱛᱮᱠᱚ ᱦᱮᱡ ᱞᱮᱱᱟ ᱱᱤᱨᱟᱹᱭ ᱴᱷᱟᱶ ᱯᱟᱸᱡᱟ ᱯᱟᱸᱡᱟ ᱛᱮᱜᱮ᱾ ᱪᱮᱫᱟᱜ ᱵᱟᱝᱢᱟ ᱥᱩᱞᱩᱠ ᱵᱮᱜᱚᱨ ᱱᱩᱠᱩ ᱫᱚ ᱵᱟᱠᱚ ᱛᱟᱦᱮᱸ ᱫᱟᱲᱮᱭᱟᱜᱼᱟ᱾ ᱚᱱᱟ ᱛᱮᱜᱮ ᱯᱟᱞᱮᱱ ᱵᱩᱨᱩ ᱦᱮᱢᱟᱞ ᱨᱮᱭᱟᱜ ᱨᱮᱭᱟᱲ ᱡᱷᱟᱨᱱᱟ ᱫᱷᱟᱨᱮ ᱨᱮᱜᱮ ᱨᱟᱹᱥᱠᱟᱹ ᱥᱟᱞᱟᱜ ᱜᱤᱨᱟᱹ ᱵᱟᱥᱚᱜ ᱠᱚ ᱮᱦᱚᱵ ᱞᱮᱫᱟ᱾ ᱛᱤᱱᱟᱹᱜ ᱢᱩᱜᱚᱞ ᱯᱟᱴᱷᱟᱱ ᱱᱚᱣᱟ ᱫᱤᱥᱚᱢ ᱨᱮ ᱨᱟᱡᱽ ᱠᱟᱛᱮᱫ ᱠᱚ ᱥᱮᱱ ᱟᱠᱟᱱᱟ, ᱢᱮᱱᱠᱷᱟᱱ ᱱᱩᱠᱩ ᱴᱷᱮᱱ ᱫᱚ ᱚᱠᱚᱭ ᱠᱚ ᱵᱟᱠᱚ ᱨᱟᱡᱽ ᱫᱟᱲᱮ ᱠᱟᱣᱫᱟ᱾ ᱤᱥᱴ ᱤᱱᱰᱤᱭᱟ ᱠᱳᱢᱯᱟᱱᱤ ᱫᱚ ᱨᱟᱡᱽᱢᱚᱦᱚᱞ ᱨᱮᱱᱟᱜ ᱫᱮᱣᱟᱱᱤ, ᱢᱮᱱᱮᱫ ᱠᱷᱟᱡᱽᱱᱟ ᱟᱹᱫᱟᱹᱭ ᱨᱮᱭᱟᱜ ᱦᱚᱠ ᱧᱟᱢ ᱠᱟᱛᱮᱫ ᱜᱮ ᱱᱩᱠᱩ ᱥᱟᱱᱛᱟᱲ ᱪᱮᱛᱟᱱ ᱨᱟᱡᱚᱜ ᱠᱚ ᱨᱤᱠᱟᱹ ᱠᱮᱫᱟ᱾ ᱢᱮᱱᱠᱷᱟᱱ ᱵᱟᱝ ᱠᱚ ᱨᱟᱡᱽ ᱫᱟᱲᱮᱭᱟᱜ ᱨᱮ ᱤᱥᱴ ᱤᱱᱰᱤᱭᱟ ᱠᱳᱢᱯᱟᱱᱤ ᱫᱚ ᱱᱩᱠᱩ ᱞᱟᱜᱟ ᱠᱚ ᱨᱮᱭᱟᱜ ᱮ ᱠᱩᱨᱩᱢᱩᱴᱩ ᱠᱮᱫᱟ᱾ ᱛᱤᱱᱟᱹᱜ ᱜᱮᱠᱚ ᱞᱟᱜᱟ ᱠᱚᱣᱟ, ᱩᱱᱟᱹᱜ ᱜᱮ ᱵᱤᱨ ᱜᱟᱡᱟᱲ ᱠᱚ ᱵᱚᱞᱚᱱᱟ ᱟᱨ ᱠᱚ ᱛᱮᱨᱟᱝ ᱵᱷᱤᱸᱫᱟᱹᱲ ᱠᱚᱣᱟ ᱤᱝᱨᱮᱡᱽ᱾ ᱱᱚᱝᱠᱟᱱ ᱚᱠᱛᱚ 1771 ᱥᱟᱞ ᱨᱮ ᱨᱟᱡᱽᱢᱚᱦᱚᱞ ᱨᱮᱱ ᱠᱟᱞᱮᱠᱴᱚᱨ ᱠᱞᱤᱵᱞᱮᱱᱰ ᱱᱩᱠᱩ ᱥᱚᱨᱚᱞ ᱢᱚᱱᱮᱭᱟᱱ ᱥᱟᱱᱛᱟᱲ ᱥᱟᱶ ᱪᱷᱚᱞ ᱠᱟᱛᱮ ᱮ ᱜᱟᱛᱮᱭᱮᱱᱟ᱾ ᱢᱟᱹᱡᱷᱤ ᱢᱟᱯᱟᱡᱷᱤ ᱟᱛᱮ ᱫᱩᱲᱩᱵ ᱮᱱᱟᱭ ᱜᱟᱞᱢᱟᱨᱟᱣ᱾ ᱮᱢᱟᱫ ᱠᱚᱣᱟᱭ ᱟᱨᱟᱜ ᱥᱟᱹᱞᱩ ᱥᱤᱨᱯᱟᱹ᱾ ᱱᱟᱯᱟᱭ ᱦᱚᱲ ᱢᱚᱱᱮ ᱠᱟᱛᱮ ᱟᱹᱰᱤ ᱠᱚ ᱫᱩᱞᱟᱹᱲ ᱠᱮᱫᱮᱭᱟ ᱱᱩᱭ ᱥᱟᱦᱮᱵᱽ᱾ ᱟᱨ ᱫᱩᱞᱟᱹᱲ ᱠᱟᱛᱮ ᱧᱩᱛᱩᱢ ᱠᱚ ᱫᱚᱦᱚ ᱠᱮᱫ ᱛᱟᱭᱟ ᱡᱷᱤᱞᱤᱢᱤᱞᱤ ᱥᱟᱦᱮᱵᱽ᱾ ᱩᱱ ᱨᱮᱜᱮ ᱡᱟᱹᱱᱤᱡ ᱛᱮᱭᱟᱨ ᱞᱮᱱᱟ ᱱᱚᱣᱟ ᱨᱚᱯᱚᱲ ᱥᱩᱞᱟᱹᱝ᱾ ᱥᱩᱞᱩᱠ ᱥᱟᱹᱜᱟᱹᱭ ᱮᱛᱚᱦᱚᱵ ᱥᱟᱶ ᱥᱟᱶᱛᱮ ᱫᱟᱢᱤᱱᱤ ᱠᱚᱦᱚᱸ ᱨᱮᱱᱟᱜ ᱥᱤᱢᱟᱹ ᱵᱮᱱᱟᱣ ᱠᱟᱛᱮ ᱟᱨᱦᱚᱸ ᱥᱟᱱᱟᱢ ᱥᱟᱱᱛᱟᱲ ᱡᱮᱢᱚᱱ ᱚᱸᱰᱮ ᱠᱚ ᱜᱤᱨᱟᱹ ᱵᱟᱥᱚᱜ ᱢᱟ, ᱥᱟᱦᱮᱵᱽ ᱫᱚ ᱚᱱᱟ ᱨᱮᱱᱟᱜ ᱜᱮᱭ ᱟᱨᱫᱟᱥ ᱮᱱᱟ᱾ ᱢᱮᱱᱠᱷᱟᱱ ᱥᱟᱱᱛᱟᱲ ᱫᱚ ᱟᱠᱚᱣᱟᱜ ᱡᱟᱱᱟᱢ ᱵᱷᱤᱴᱟᱹ ᱵᱟᱹᱜᱤᱭᱟᱜ ᱵᱟᱠᱚ ᱨᱮᱵᱮᱱ ᱞᱮᱱ ᱠᱷᱟᱹᱛᱤᱨ ᱮᱦᱚᱵ ᱮᱱᱟ ᱥᱟᱱᱛᱟᱲ ᱪᱮᱛᱟᱱ ᱥᱤᱭᱟᱹᱡᱟᱹᱨᱤ, ᱠᱷᱟᱡᱽᱱᱟ ᱟᱹᱫᱟᱹᱭ ᱟᱨ ᱨᱚᱰᱚᱡ ᱠᱚᱪᱞᱚᱱ᱾ ᱥᱟᱱᱛᱟᱲ ᱠᱚ ᱵᱩᱡᱽ ᱛᱤᱭᱳᱜ ᱠᱮᱫᱟ ᱡᱷᱤᱞᱤᱢᱤᱞᱤ ᱥᱟᱦᱮᱵᱟᱜ ᱪᱷᱚᱞ᱾ ᱮᱛᱚᱦᱚᱵ ᱮᱱᱟ ᱥᱟᱱᱛᱟᱲᱟᱜ ᱦᱩᱞᱥᱟᱹᱭ᱾ ᱤᱝᱨᱮᱡᱟᱜ ᱠᱚᱪᱞᱚᱱ ᱟᱨ ᱱᱟᱦᱟᱪᱟᱨ ᱵᱤᱨᱩᱫᱽ ᱨᱮ ᱜᱟᱨᱡᱟᱣ ᱮᱱᱟᱭ ᱛᱤᱞᱠᱟᱹ ᱢᱟᱹᱡᱷᱤ ᱞᱮᱠᱟᱱ ᱵᱤᱨ ᱵᱟᱱᱴᱟ᱾ ᱨᱟᱹᱜᱤ ᱟᱨ ᱠᱟᱹᱦᱤᱥ ᱛᱮ 1784 ᱥᱟᱞ ᱨᱮᱭᱟᱜ 13 ᱡᱟᱱᱩᱣᱟᱨᱤ ᱦᱤᱞᱳᱜ ᱛᱤᱞᱠᱟᱹ ᱢᱟᱹᱡᱷᱤᱭᱟᱜ ᱵᱟᱴᱩᱞ ᱵᱤᱫ ᱮᱱᱟ ᱡᱷᱤᱞᱤᱢᱤᱞᱤ ᱥᱟᱦᱮᱵᱟᱜ ᱠᱚᱲᱟᱢ ᱨᱮ᱾ ᱥᱟᱶ ᱥᱟᱶᱛᱮ ᱮᱦᱚᱵ ᱮᱱᱟ ᱱᱟᱣᱟ ᱠᱟᱨᱛᱮ ᱦᱩᱞ ᱨᱮᱱᱟᱜ ᱵᱤᱡᱽᱞᱤ ᱢᱟᱞᱠᱟᱣ᱾ ᱱᱚᱛᱮ ᱵᱟᱹᱲᱛᱤᱭᱮᱱᱟ ᱤᱝᱨᱮᱡᱽ ᱠᱚᱣᱟᱜ ᱨᱤᱰᱚᱡ ᱨᱚᱰᱚᱡ ᱟᱨ ᱠᱚᱪᱞᱚᱱ᱾ ᱟᱨᱦᱚᱸ ᱱᱚᱛᱮ ᱵᱮᱯᱟᱨᱤᱭᱟᱹ ᱟᱵᱫᱩᱞ ᱨᱚᱥᱩᱞ ᱠᱷᱟᱸ ᱫᱟᱢᱤᱱᱤ ᱠᱚᱦᱚ ᱨᱮᱱᱟᱜ ᱟᱺᱜᱤᱵᱷᱟᱨ ᱦᱟᱛᱟᱣ ᱥᱟᱶ ᱥᱟᱶᱛᱮ ᱵᱟᱹᱲᱛᱤᱭᱮᱱᱟ ᱱᱟᱦᱟᱪᱟᱨ ᱟᱨ ᱥᱟᱥᱮᱛ᱾ ᱦᱩᱞᱜᱟᱹᱨᱤᱭᱟᱹ ᱠᱚᱣᱟᱜ ᱵᱚᱦᱚᱜ ᱴᱩᱴᱤ ᱧᱩᱨ ᱠᱟᱛᱮ ᱤᱝᱨᱮᱡᱽ ᱫᱚ ᱴᱷᱮᱠᱟ ᱨᱮ ᱥᱟᱢᱵᱟᱣ ᱠᱟᱛᱮ ᱟᱠᱚ ᱟᱛᱳ ᱨᱮᱠᱚ ᱫᱚᱦᱚ ᱦᱚᱴᱚ ᱠᱟᱜ ᱠᱟᱱ ᱛᱟᱦᱮᱱᱟ᱾ ᱮᱱᱦᱚᱸ ᱵᱟᱝ ᱠᱚ ᱫᱟᱲᱮ ᱞᱮᱱᱠᱷᱟᱱ ᱤᱝᱨᱮᱡᱽ ᱫᱚ ᱥᱟᱱᱛᱟᱲ ᱥᱟᱶ ᱥᱩᱞᱩᱠ ᱥᱟᱹᱜᱟᱹᱭ ᱨᱮᱭᱟᱜ ᱪᱷᱚᱞᱚᱱᱟ ᱵᱮᱱᱟᱣ ᱠᱟᱛᱮ ᱩᱱᱠᱩᱣᱟᱜ ᱟᱨᱡᱟᱣ ᱫᱷᱚᱱ ᱫᱩᱨᱤᱵ ᱛᱮ ᱠᱤᱥᱟᱹᱲᱚᱜ ᱠᱚ ᱨᱤᱠᱟᱹ ᱠᱮᱫᱟ᱾ ᱥᱟᱱᱛᱟᱲ ᱫᱚ ᱠᱷᱟᱡᱽᱱᱟ ᱵᱟᱝ ᱞᱟᱜᱟᱣ ᱠᱚᱣᱟ, ᱱᱚᱝᱠᱟ ᱢᱮᱱ ᱠᱟᱛᱮ ᱦᱩᱞ ᱫᱚᱠᱚ ᱛᱟᱸᱵᱷᱟᱣ ᱠᱮᱫᱟ᱾ 1790 ᱥᱟᱞ ᱨᱮᱭᱟᱜ ᱢᱩᱪᱟᱹᱫ ᱥᱮᱱ ᱱᱟᱣᱟ ᱠᱟᱨᱛᱮ ᱮᱦᱚᱵ ᱮᱱᱟ ᱥᱟᱱᱛᱟᱲ ᱠᱚᱣᱟᱜ ᱟᱛᱳ ᱚᱲᱟᱜ ᱵᱮᱱᱟᱣ᱾ ᱩᱠᱩ ᱫᱟᱱᱟᱝ ᱵᱤᱨ ᱠᱷᱚᱱ ᱩᱰᱩᱠ ᱠᱟᱛᱮ ᱮᱛᱚᱦᱚᱵ ᱠᱮᱫᱟ ᱠᱚ ᱱᱟᱣᱟ ᱠᱟᱨᱛᱮ ᱠᱷᱮᱛ ᱦᱟᱥᱟ ᱵᱮᱱᱟᱣ᱾ ᱮᱦᱚᱵ ᱮᱱᱟ ᱱᱟᱣᱟ ᱡᱤᱭᱚᱱ ᱦᱚᱨᱟ᱾ 1832 ᱥᱟᱞ ᱠᱷᱚᱱ 1833 ᱥᱟᱞ ᱵᱷᱤᱛᱨᱤ ᱨᱮ ᱡᱚᱱ ᱯᱮᱴᱤᱣᱟᱨᱰ ᱟᱨ ᱥᱟᱨᱵᱷᱮᱭᱟᱨ ᱴᱮᱱᱟᱨᱟᱜ ᱥᱚᱦᱚᱫ ᱛᱮ ᱱᱟᱣᱟ ᱠᱟᱨᱛᱮ ᱫᱟᱢᱤᱱᱤ ᱠᱚᱦᱚ ᱨᱮᱱᱟᱜ ᱥᱤᱢᱟᱹ ᱜᱚᱴᱟᱭᱮᱱᱟ᱾ ᱤᱱᱟᱹ ᱚᱠᱛᱚ ᱜᱮ ᱵᱷᱟᱨᱚᱛ ᱨᱮᱱ ᱵᱚᱲᱞᱟᱴ ᱞᱚᱨᱰ ᱵᱮᱱᱴᱤᱝ ᱥᱟᱱᱛᱟᱲ ᱫᱚ ᱨᱟᱡᱽᱢᱚᱦᱚᱞ ᱨᱮᱭᱟᱜ ᱯᱚᱪᱷᱤᱢ ᱱᱟᱠᱷᱟ ᱚᱲᱟᱜ ᱫᱩᱣᱟᱹᱨ ᱮ ᱢᱮᱛᱟᱫ ᱠᱚᱣᱟ᱾ ᱦᱚᱲᱢᱚ ᱯᱮᱨᱮᱡ ᱫᱤᱞ ᱫᱟᱲᱮ, ᱦᱟᱥᱟ ᱪᱮᱛᱟᱱ ᱛᱟᱠᱚ ᱡᱚᱢ ᱧᱩ ᱨᱮᱱᱟᱜ ᱤᱛᱟᱹ, ᱵᱤᱨ ᱵᱩᱨᱩ ᱯᱷᱟᱨᱪᱟ ᱠᱟᱛᱮ, ᱫᱷᱤᱨᱤ ᱫᱟᱨᱦᱟ ᱥᱚᱢᱟᱱ ᱠᱟᱛᱮ ᱵᱮᱱᱟᱣ ᱠᱮᱫᱟ ᱠᱚ ᱚᱲᱟᱜ ᱰᱤᱸᱰᱟᱹ᱾ ᱥᱤᱧ ᱧᱤᱫᱟᱹ ᱠᱟᱹᱢᱤ, ᱮᱱᱦᱚᱸ ᱛᱤᱱᱟᱹᱜ ᱨᱟᱹᱥᱠᱟᱹ, ᱛᱤᱱᱟᱹᱜ ᱥᱩᱠ ᱱᱚᱣᱟ ᱯᱷᱩᱨᱜᱟᱹᱞ ᱱᱤᱨᱟᱹᱭ ᱡᱤᱭᱚᱱ᱾ 1851 ᱥᱟᱞ ᱨᱮ 1437 ᱜᱚᱴᱟᱝ ᱞᱮᱠᱟ ᱟᱛᱳ ᱠᱚ ᱛᱮᱭᱟᱨ ᱞᱮᱫᱟ᱾ ᱥᱤᱧ ᱵᱷᱳᱨ ᱱᱟᱱᱟ ᱦᱩᱱᱟᱹᱨ ᱠᱟᱹᱢᱤ ᱛᱟᱞᱟᱛᱮ ᱫᱤᱱ ᱠᱚ ᱞᱟᱜᱟ ᱯᱟᱨᱚᱢᱮᱫ ᱛᱟᱦᱮᱸ ᱠᱟᱱᱟ᱾ ᱚᱱᱟ ᱯᱷᱟᱸᱠ ᱨᱮᱜᱮ ᱯᱟᱛᱟ ᱪᱷᱟᱛᱟ ᱯᱚᱨᱚᱵᱽ ᱠᱚ ᱟᱸᱡᱚᱢ ᱞᱮᱠᱷᱟᱱ ᱛᱩᱢᱫᱟᱜ ᱴᱟᱢᱟᱠ ᱟᱛᱮ ᱫᱩᱢᱮᱞ ᱫᱩᱢᱮᱞ ᱠᱚ ᱥᱮᱴᱮᱨᱚᱜ ᱠᱟᱱ ᱛᱟᱦᱮᱱᱟ ᱯᱟᱛᱟ ᱧᱮᱞ, ᱟᱨ ᱮᱱᱮᱡ ᱥᱮᱨᱮᱧ ᱛᱮᱠᱚ ᱟᱸᱫᱳᱲᱮᱫ ᱛᱟᱦᱮᱱᱟ ᱜᱚᱴᱟ ᱯᱟᱛᱟ ᱴᱟᱺᱰᱤ᱾ ᱪᱮᱫᱟᱜ ᱥᱮ ᱚᱱᱟ ᱵᱮᱜᱚᱨ ᱩᱱᱠᱩ ᱫᱚ ᱮᱴᱟᱜ ᱦᱚᱲᱛᱮ ᱛᱟᱲᱟᱢ ᱨᱮᱱᱟᱜ ᱫᱤᱥ ᱦᱩᱫᱤᱥ ᱫᱚ ᱚᱠᱚᱭ ᱡᱟᱹᱛᱤ ᱜᱮ ᱵᱟᱝ ᱠᱚ ᱮᱢᱟᱫ ᱠᱚ ᱛᱟᱦᱮᱱᱟ᱾ ᱵᱮᱜᱚᱨ ᱛᱮ ᱩᱱᱠᱩᱣᱟᱜ ᱵᱮᱱᱟᱣ ᱥᱩᱞᱩᱠ ᱢᱚᱦᱚᱞ ᱨᱮ ᱪᱤᱠᱟᱹ ᱛᱮᱠᱚ ᱨᱟᱡᱚᱜᱼᱟ? ᱚᱱᱟᱛᱮ ᱚᱱᱟ ᱥᱩᱠ ᱜᱮ ᱛᱟᱦᱮᱸ ᱠᱟᱱᱟ ᱥᱟᱱᱛᱟᱲᱟᱜ ᱡᱤᱭᱚᱱ ᱨᱮᱱᱟᱜ ᱢᱟᱨᱟᱝ ᱟᱨ ᱥᱚᱨᱮᱥ ᱩᱛᱟᱹᱨ ᱥᱩᱠ᱾ ᱚᱱᱟᱛᱮ ᱟᱹᱫᱤᱵᱟᱹᱥᱤᱭᱟᱜ ᱱᱚᱣᱟ ᱥᱩᱠ ᱦᱚᱸ ᱵᱟᱝ ᱠᱚ ᱧᱮᱞ ᱥᱟᱦᱟᱣ ᱞᱮᱫᱟ ᱟᱵᱚ ᱫᱤᱥᱚᱢ ᱨᱮᱱ ᱫᱤᱠᱩ ᱡᱟᱹᱛᱤ᱾ ᱵᱤᱨᱵᱷᱩᱢ, ᱵᱚᱨᱫᱷᱚᱢᱟᱱ, ᱢᱩᱨᱥᱤᱫᱟᱵᱟᱫᱽ, ᱱᱚᱣᱟ ᱠᱚ ᱮᱞᱟᱠᱟ ᱠᱷᱚᱱ ᱦᱮᱡ ᱮᱱᱟ ᱠᱚ ᱫᱤᱥᱚᱢ ᱨᱮᱱ ᱞᱳᱵᱷᱤ ᱵᱮᱯᱟᱨᱤ ᱟᱨ ᱢᱚᱦᱟᱡᱚᱱ ᱠᱚ᱾ ᱩᱱᱠᱩᱣᱟᱜ ᱟᱨᱡᱚᱱ ᱫᱷᱚᱱ ᱠᱚᱢ ᱫᱟᱢ ᱛᱮ ᱠᱤᱨᱤᱧ ᱠᱟᱛᱮ ᱵᱤᱫᱮᱥᱤ ᱵᱮᱯᱟᱨᱤ ᱴᱷᱮᱱ ᱰᱷᱮᱨ ᱫᱟᱢ ᱛᱮ ᱟᱹᱠᱷᱨᱤᱧ ᱠᱚ ᱮᱛᱚᱦᱚᱵ ᱠᱮᱫᱟ᱾ ᱱᱚᱝᱠᱟ ᱜᱮ ᱠᱚᱞᱠᱟᱴᱷᱤ ᱡᱟᱦᱟᱸ ᱛᱤᱱᱟᱹᱜ ᱦᱩᱲᱩ ᱪᱟᱣᱞᱮ ᱠᱚ ᱤᱫᱤᱭᱟ, ᱢᱮᱱᱠᱷᱟᱱ ᱵᱤᱥᱟᱹ ᱫᱚ ᱵᱟᱝ ᱦᱩᱭᱩᱜᱼᱟ᱾ ᱠᱚᱲᱟᱢ ᱨᱮ ᱦᱟᱹᱥᱩ ᱵᱟᱠᱚ ᱩᱠᱩ ᱫᱚᱦᱚ ᱫᱟᱲᱮᱭᱟᱜ ᱠᱟᱱ ᱛᱟᱦᱮᱱᱟ᱾ ᱚᱱᱟ ᱛᱮᱜᱮ ᱠᱚ ᱢᱮᱱᱟ, "ᱵᱤᱥ ᱵᱳᱞ ᱵᱟᱹᱵᱩ, ᱵᱤᱥ ᱵᱳᱞ᱾" ᱢᱮᱱᱠᱷᱟᱱ ᱵᱤᱥᱟᱹ ᱫᱚ ᱵᱟᱝ ᱦᱩᱭᱩᱜᱼᱟ᱾ ᱱᱩᱠᱩ ᱵᱮᱯᱟᱨᱤ ᱢᱚᱦᱟᱡᱚᱱ ᱠᱚ ᱟᱨᱦᱚᱸ ᱤᱝᱨᱮᱡᱽ ᱴᱷᱮᱱ ᱠᱷᱚᱱ ᱠᱷᱟᱡᱽᱱᱟ ᱟᱹᱫᱟᱹᱭ ᱨᱮᱱᱟᱜ ᱟᱸᱜᱤᱵᱷᱟᱨ ᱠᱚ ᱦᱟᱛᱟᱣ ᱠᱮᱫᱟ ᱫᱮᱣᱟᱱ ᱥᱟᱡᱟᱣ ᱠᱟᱛᱮ᱾ ᱥᱚᱨᱚᱞ ᱟᱹᱫᱤᱢ ᱪᱮᱛᱟᱱ ᱨᱮ ᱠᱷᱟᱡᱽᱱᱟ ᱟᱹᱫᱟᱹᱭ ᱧᱩᱛᱩᱢ ᱛᱮ ᱮᱛᱚᱦᱚᱵ ᱮᱱᱟ ᱠᱚᱪᱞᱚᱱ᱾ ᱠᱷᱟᱡᱽᱱᱟ ᱢᱟ ᱦᱮᱸᱜᱮ, ᱩᱱᱠᱩ ᱠᱷᱟᱡᱽᱱᱟ ᱟᱹᱫᱟᱹᱭ ᱦᱚᱲᱟᱜ ᱠᱩᱲᱟᱹᱭ ᱦᱚᱸ ᱟᱠᱚ ᱜᱮ ᱮᱢᱚᱜ ᱦᱩᱭᱩᱜ ᱠᱟᱱ ᱛᱟᱠᱚᱣᱟ᱾ ᱵᱟᱝ ᱨᱮᱫᱚ ᱡᱩᱴᱟᱹᱜ ᱠᱟᱱ ᱛᱟᱦᱮᱱᱟ ᱠᱚᱪᱞᱚᱱ᱾ ᱱᱚᱣᱟ ᱟᱸᱫᱟᱜ ᱠᱚᱪᱞᱚᱱ ᱟᱨ ᱞᱳᱵᱷ ᱞᱤᱞᱚᱡᱤᱭᱚ ᱵᱤᱨᱩᱫᱽ ᱨᱮ ᱥᱟᱱᱛᱟᱲ ᱫᱚᱠᱚ ᱵᱟᱪᱷᱟᱣ ᱞᱮᱫᱟ ᱦᱩᱞᱜᱟᱹ ᱨᱮᱱᱟᱜ ᱦᱚᱨᱟ᱾ ᱜᱟᱨᱡᱟᱣ ᱠᱟᱛᱮ ᱠᱚ ᱢᱮᱱ ᱞᱮᱫᱟ, ᱠᱳᱞᱠᱟᱛᱟ ᱦᱩᱭ ᱟᱠᱟᱱᱟ ᱜᱚᱴᱟ ᱵᱷᱟᱨᱚᱛ ᱫᱤᱥᱚᱢ ᱨᱮᱭᱟᱜ ᱨᱟᱡᱽᱱᱟᱜᱟᱨ᱾ ᱠᱚᱨᱱᱚᱣᱟᱞᱤᱥ ᱟᱜ ᱪᱤᱨᱚᱥᱛᱷᱟᱭᱤ ᱵᱮᱵᱚᱥᱛᱷᱟ ᱛᱮ ᱦᱚᱲ ᱠᱚ ᱦᱚᱨᱚᱵᱚᱨᱚ ᱪᱟᱵᱟᱣ ᱟᱠᱟᱱᱟ᱾ ᱚᱱᱟ ᱢᱮᱥᱟ ᱨᱮ ᱞᱚᱨᱰ ᱰᱟᱞᱦᱳᱥᱤᱭᱟᱜ ᱟᱢᱚᱞ ᱨᱮ ᱟᱭᱢᱟ ᱡᱩᱫᱟᱹ ᱡᱩᱫᱟᱹ ᱨᱟᱡᱽᱡᱚ ᱥᱮ ᱯᱚᱱᱚᱛ ᱮ ᱫᱚᱠᱷᱚᱞ ᱠᱮᱫᱟ ᱪᱷᱚᱞ ᱠᱟᱛᱮ᱾ ᱚᱱᱛᱮ ᱤᱝᱞᱮᱱᱰ ᱫᱤᱥᱚᱢ ᱨᱮ ᱵᱮᱱᱟᱣ ᱨᱟᱠᱟᱵᱚᱜ ᱠᱟᱱᱟ ᱱᱟᱣᱟ ᱱᱟᱣᱟ ᱠᱚᱞ ᱠᱟᱨᱠᱷᱟᱱᱟ᱾ ᱱᱚᱣᱟ ᱫᱤᱥᱚᱢ ᱠᱷᱚᱱ ᱵᱮᱨᱮᱞ ᱫᱩᱨᱤᱵ ᱤᱫᱤ ᱠᱟᱛᱮ ᱵᱮᱱᱟᱣ ᱮᱫᱟ ᱠᱚ ᱱᱟᱱᱟ ᱦᱩᱱᱟᱹᱨ ᱡᱤᱱᱤᱥ, ᱟᱹᱠᱷᱨᱤᱧ ᱠᱚ ᱦᱤᱡᱩᱜ ᱠᱟᱱᱟ ᱵᱷᱟᱨᱚᱛ ᱨᱮᱜᱮ᱾ ᱢᱮᱱᱠᱷᱟᱱ ᱰᱚᱵᱚᱞ ᱠᱷᱚᱱ ᱨᱮᱦᱚᱸ ᱠᱟᱹᱢᱤ ᱮᱛᱚᱦᱚᱵ ᱮᱱᱟ᱾ ᱱᱚᱣᱟ ᱟᱸᱜᱤᱵᱷᱟᱨ ᱫᱚᱭ ᱜᱚᱜ ᱠᱮᱫᱟ ᱢᱤᱥᱴᱟᱨ ᱵᱷᱤᱜᱟᱨᱥ᱾ ᱩᱱᱤᱜᱮ ᱢᱟᱨᱟᱝ ᱤᱧᱡᱤᱱᱤᱭᱟᱨ᱾ ᱵᱟᱹᱱᱤᱡᱽ ᱵᱮᱯᱟᱨ ᱢᱟ ᱟᱨᱦᱚᱸ ᱟᱞᱜᱟᱭᱮᱱ᱾ ᱵᱟᱦᱮᱨ ᱫᱤᱥᱚᱢ ᱠᱷᱚᱱ ᱦᱤᱡᱩᱜ ᱠᱟᱱᱟ ᱱᱟᱱᱟ ᱦᱩᱱᱟᱹᱨ ᱥᱟᱯᱟᱵ, ᱦᱚᱨᱚᱜ ᱵᱟᱸᱫᱮ ᱧᱟᱢᱚᱜ ᱠᱟᱱᱟ ᱠᱚᱢ ᱜᱚᱱᱚᱝ ᱛᱮ᱾ ᱚᱠᱚᱭᱮ ᱵᱟᱸᱫᱮᱭᱟ ᱛᱟᱠᱚ ᱟᱠᱟᱫ ᱞᱩᱢᱟᱹᱝ ᱥᱟᱹᱲᱤ, ᱚᱠᱚᱭᱮ ᱦᱟᱛᱟᱣᱟ ᱡᱷᱚᱲᱟ ᱴᱷᱮᱠᱟ, ᱠᱟᱢᱟᱨ ᱥᱟᱞ ᱨᱮᱭᱟᱜ ᱴᱮᱸᱜᱚᱡ ᱜᱟᱹᱭᱛᱤ, ᱨᱮᱞ ᱨᱮᱱᱟᱜ ᱪᱟᱠᱟᱛᱮ ᱨᱟᱹᱯᱩᱫ ᱪᱷᱤᱝ ᱪᱷᱟᱹᱛᱩᱨ ᱮᱱᱟ ᱫᱤᱥᱚᱢ ᱨᱮᱱᱟᱜ ᱠᱩᱴᱤᱨ ᱥᱤᱞᱯᱚ᱾ ᱩᱱᱟᱜ ᱠᱟᱛᱷᱟ ᱜᱮ ᱱᱤᱛ ᱦᱚᱸ ᱜᱩᱨᱞᱟᱹᱣ ᱵᱟᱲᱟᱭ ᱠᱟᱱᱟ ᱟᱵᱚᱣᱟᱜ ᱥᱟᱶᱛᱟ ᱛᱟᱞᱟᱨᱮ᱾ ᱟᱛᱩ ᱨᱮ ᱦᱩᱲᱩ ᱦᱮᱲᱮ ᱦᱩᱭᱩᱜ ᱠᱟᱱᱟ, ᱮᱱᱦᱚᱸ ᱵᱟᱹᱱᱩᱜ ᱟᱱ ᱡᱚᱢ᱾ ᱥᱟᱱᱟᱢ ᱠᱚ ᱤᱫᱤᱭᱮᱫᱟ ᱵᱮᱯᱟᱨᱤ ᱠᱚ, ᱡᱟᱦᱟᱸ ᱦᱚᱨ ᱰᱟᱦᱟᱨ ᱛᱮ ᱚᱱᱟ ᱦᱚᱸᱠᱚ ᱵᱮᱱᱟᱣ ᱮᱫᱟ ᱟᱠᱚ ᱜᱮ᱾ ᱦᱚᱲᱢᱚ ᱯᱮᱨᱮᱡ ᱫᱟᱲᱮ, ᱚᱲᱟᱜ ᱨᱮ ᱡᱚᱢ ᱵᱟᱹᱱᱩᱜᱼᱟ᱾ ᱮᱦᱚᱵ ᱠᱮᱫᱟ ᱠᱚ ᱠᱤᱥᱟᱹᱬ ᱠᱟᱹᱢᱤ᱾ ᱡᱟ ᱩᱰᱟᱹᱝ ᱯᱚᱭᱥᱟ ᱠᱚ ᱧᱟᱢᱟ, ᱚᱱᱟ ᱜᱮ ᱟᱹᱰᱤ ᱨᱟᱹᱥᱠᱟᱹ ᱛᱮᱠᱚ ᱦᱟᱛᱟᱣᱟ᱾ ᱚᱱᱟ ᱛᱟᱠ ᱨᱮ ᱥᱟᱦᱮᱵ ᱠᱚᱫᱚ ᱥᱟᱱᱛᱟᱲ ᱨᱮᱱ ᱥᱤᱢ ᱢᱮᱨᱚᱢ ᱠᱚ ᱥᱟᱵ ᱤᱫᱤᱭᱮᱫ ᱠᱚ ᱛᱟᱦᱮᱸ᱾ ᱚᱱᱟ ᱞᱟᱞᱚᱪ ᱫᱚ ᱢᱩᱪᱟᱹᱫ ᱫᱷᱟᱹᱵᱤᱡ ᱛᱤᱸᱜᱚᱭᱮᱱᱟ ᱥᱟᱱᱛᱟᱲ ᱛᱤᱨᱞᱟᱹ ᱪᱮᱛᱟᱱ ᱨᱮ᱾ ᱩᱱᱫᱚ ᱵᱷᱟᱜᱚᱞᱯᱩᱨ ᱨᱮᱱ ᱥᱩᱯᱟᱨᱤᱱᱴᱮᱱᱰᱮᱱᱴ ᱡᱮᱢᱥ ᱠᱚᱱᱴᱮᱱ, ᱡᱟᱦᱟᱸᱭ ᱫᱚᱠᱚ ᱢᱮᱛᱟᱭ ᱠᱟᱱ ᱛᱟᱦᱮᱸᱫ ᱯᱟᱞᱴᱤᱱ ᱥᱟᱦᱮᱵ, ᱟᱨ ᱩᱱᱤ ᱫᱚᱭ ᱥᱚᱦᱚᱫᱮ ᱠᱟᱱ ᱛᱟᱦᱮᱸᱫ ᱫᱟᱨᱚᱜᱟ ᱢᱚᱦᱮᱥᱞᱟᱞ ᱫᱚᱛᱛᱚ᱾ ᱯᱷᱨᱮᱰᱟᱨᱤᱠ ᱦᱮᱞᱤᱰᱮ, ᱩᱱᱫᱚ ᱵᱟᱝᱞᱟ ᱨᱮᱱ ᱞᱮᱯᱷᱴᱮᱱᱮᱱᱴ ᱜᱚᱵᱷᱚᱨᱱᱚᱨ᱾ ᱥᱟᱱᱛᱟᱲ ᱠᱚ ᱞᱟᱹᱜᱤᱫ ᱦᱩᱭ ᱟᱠᱟᱱᱟ ᱟᱭᱤᱱ ᱟᱫᱟᱞᱚᱛ, ᱵᱤᱪᱟᱹᱨ ᱦᱩᱭᱩᱜ ᱠᱟᱱᱟ, ᱢᱮᱱᱠᱷᱟᱱ ᱥᱟᱥᱤᱛ ᱫᱚ ᱚᱠᱚᱭ ᱦᱚᱸ ᱵᱟᱝ ᱠᱚ ᱧᱟᱢᱟ ᱥᱟᱱᱛᱟᱲ ᱵᱮᱜᱚᱨ᱾ ᱱᱚᱣᱟ ᱵᱮᱵᱟᱹᱲᱤᱡ ᱵᱤᱨᱩᱫᱽ ᱨᱮ ᱢᱚᱱᱮ ᱨᱮᱱᱟᱜ ᱦᱟᱹᱥᱩ ᱵᱟᱹᱭ ᱵᱟᱹᱭ ᱛᱮ ᱵᱟᱹᱲᱛᱤ ᱪᱟᱞᱟᱜ ᱠᱟᱱᱟ᱾ ᱱᱚᱣᱟ ᱵᱩᱨᱥᱤ ᱵᱟᱨᱟᱠ ᱥᱮᱸᱜᱮᱞ ᱯᱷᱤᱨᱤᱝᱜᱤ ᱥᱚᱨᱠᱟᱨ ᱫᱚ ᱵᱟᱝ ᱠᱚ ᱛᱮᱱ ᱫᱚᱦᱚ ᱫᱟᱲᱮᱭᱟᱫᱟ᱾ ᱰᱟᱞᱦᱚᱣᱥᱤ ᱟᱢᱚᱞ ᱨᱮᱜᱮ ᱡᱩᱞ ᱨᱟᱠᱟᱵ ᱮᱱᱟ ᱦᱩᱨᱩᱢᱮ ᱰᱤᱜᱤᱨ, ᱟᱸᱡᱚᱢ ᱮᱱᱟ ᱪᱟᱹᱨᱤᱭᱟᱹ ᱯᱟᱥᱛᱮ᱾ ᱵᱤᱨ ᱵᱩᱨᱩ ᱢᱟᱜ ᱯᱷᱟᱨᱪᱟ ᱠᱟᱛᱮ ᱥᱟᱱᱛᱟᱲ ᱠᱚ ᱵᱮᱱᱟᱣᱟ ᱟᱛᱳ ᱟᱨ ᱫᱚᱠᱷᱚᱞᱟᱠᱚ ᱩᱱᱠᱩ ᱡᱚᱢᱤᱫᱟᱨ ᱟᱨ ᱢᱚᱦᱟᱡᱚᱱ᱾ ᱦᱟᱺᱰᱤ ᱯᱟᱹᱣᱨᱟᱹ ᱛᱮ ᱮᱲᱮ ᱠᱚᱨᱮᱱᱟᱜ ᱠᱚ ᱨᱤᱠᱟᱹ ᱠᱮᱫᱟ, ᱵᱮᱱᱟᱣ ᱠᱮᱫᱟ ᱠᱚ ᱜᱚᱫᱟᱢ᱾ ᱥᱟᱱᱛᱟᱲᱟᱜ ᱥᱩᱞᱩᱠ ᱱᱤᱨᱟᱹᱭ ᱢᱤᱫ ᱢᱤᱫ ᱛᱮ ᱪᱷᱤᱱ ᱪᱷᱟᱹᱛᱩᱨ ᱤᱫᱤᱜ ᱠᱟᱱᱟ᱾ ᱡᱟᱦᱟᱸ ᱠᱷᱮᱛ ᱨᱮᱠᱚ ᱟᱨᱡᱟᱣᱮᱫ ᱛᱟᱦᱮᱸᱫ ᱦᱩᱲᱩ ᱦᱮᱲᱮ, ᱛᱩᱲᱤ ᱛᱤᱞᱢᱤᱧ, ᱚᱸᱰᱮ ᱠᱚ ᱟᱵᱟᱫ ᱦᱚᱪᱚᱭᱮᱫ ᱠᱚᱣᱟ ᱱᱤᱞ᱾ ᱵᱟᱝ ᱨᱮᱫᱚ ᱡᱩᱴᱟᱹᱜ ᱠᱟᱱ ᱛᱟᱦᱮᱸᱫ ᱫᱟᱞ ᱛᱚᱞ ᱮᱢᱟᱱ ᱥᱟᱱᱟᱢ ᱞᱮᱠᱟᱱᱟᱜ ᱠᱚᱪᱞᱚᱱ᱾ ᱩᱱᱠᱩᱣᱟᱜ ᱥᱟᱥᱮᱛ ᱵᱤᱨᱩᱫᱽ ᱨᱮ ᱛᱤᱸᱜᱩ ᱞᱮᱠᱟᱱ ᱜᱟᱛᱮ ᱚᱠᱚᱭ ᱜᱮ ᱵᱟᱹᱱᱩᱜ ᱠᱚᱣᱟ᱾ ᱢᱤᱫ ᱥᱮᱫ ᱤᱝᱨᱮᱡᱽ ᱟᱨ ᱢᱤᱫ ᱥᱮᱫ ᱫᱤᱥᱚᱢ ᱨᱮᱱ ᱡᱚᱢᱤᱫᱟᱨ ᱢᱚᱦᱟᱡᱚᱱ, ᱵᱟᱨ ᱫᱷᱟᱨᱮ ᱨᱮ ᱵᱟᱨᱭᱟ ᱥᱩᱛᱟᱹᱢ ᱠᱤ ᱛᱟᱞᱟᱨᱮ ᱱᱤᱨᱟᱹᱭ ᱡᱟᱹᱛᱤ ᱥᱟᱱᱛᱟᱲ ᱮᱱᱮᱡ ᱠᱚᱣᱟ ᱠᱚ ᱯᱩᱛᱩᱞ ᱞᱮᱠᱟ᱾ ᱚᱛ ᱦᱟᱥᱟ ᱨᱮᱡ ᱦᱚᱪᱚᱜ ᱠᱟᱱ ᱨᱮ ᱥᱟᱱᱛᱟᱲ ᱫᱚ 1854 ᱥᱟᱞ ᱨᱮᱱᱟᱜ ᱯᱳᱭᱞᱳ ᱥᱮᱱ ᱞᱚᱪᱷᱤᱢᱯᱩᱨ ᱨᱮᱱ ᱯᱟᱨᱜᱟᱱᱟ ᱵᱤᱨ ᱥᱤᱝ ᱢᱟᱹᱡᱷᱤ, ᱦᱟᱴᱵᱮᱸᱫᱟ ᱨᱮᱱ ᱰᱚᱢᱚᱱ ᱢᱟᱹᱡᱷᱤ ᱥᱟᱱᱛᱟᱲ ᱠᱚ ᱟᱛᱮ ᱫᱚᱞ ᱠᱚ ᱵᱮᱱᱟᱣ ᱠᱮᱫᱟ᱾ ᱡᱚᱢᱟᱜ ᱵᱟᱝᱛᱮ ᱮᱦᱚᱵ ᱠᱮᱫᱟ ᱠᱚ ᱞᱩᱴᱯᱟᱴ, ᱠᱳᱢᱲᱳ᱾ ᱱᱚᱣᱟ ᱠᱚ ᱫᱚᱢᱚᱱ ᱨᱮᱱᱟᱜ ᱟᱸᱜᱤᱵᱷᱟᱨ ᱠᱚ ᱮᱢᱟᱫᱮᱭᱟ ᱫᱤᱜᱷᱤ ᱛᱷᱟᱱᱟ ᱨᱮᱱ ᱫᱟᱨᱚᱜᱟ ᱢᱚᱦᱮᱥᱞᱟᱞ ᱫᱚᱛᱛᱚ᱾ ᱤᱱᱟᱹ ᱚᱠᱛᱚ ᱯᱟᱹᱠᱩᱲ ᱨᱟᱡᱽ ᱮᱥᱴᱮᱴ ᱨᱮᱱ ᱫᱮᱣᱟᱱ ᱡᱚᱜᱚᱵᱚᱱᱫᱷᱩ ᱨᱟᱭ ᱟᱭᱟᱜ ᱚᱲᱟᱜ ᱛᱮ ᱵᱤᱨ ᱥᱤᱝ ᱢᱟᱹᱡᱷᱤ ᱦᱚᱦᱚ ᱤᱫᱤ ᱠᱟᱛᱮ ᱟᱭᱢᱟ ᱴᱟᱠᱟ ᱯᱷᱩᱨᱟᱹᱱ ᱮ ᱫᱟᱹᱵᱤ ᱟᱫᱮᱭᱟ᱾ ᱮᱢᱚᱜ ᱵᱟᱭ ᱦᱩᱥᱟᱹᱨ ᱞᱮᱱᱛᱮ ᱩᱱᱟᱹᱜ ᱦᱚᱲ ᱥᱟᱢᱟᱝ ᱨᱮ ᱡᱩᱛᱟᱹ ᱛᱮᱭ ᱫᱟᱞ ᱠᱮᱫᱮᱭᱟ᱾ ᱚᱱᱟ ᱚᱠᱛᱚ ᱜᱮ ᱜᱚᱪᱪᱚ ᱧᱩᱛᱩᱢᱟᱱ ᱢᱤᱫ ᱠᱤᱥᱟᱹᱬ ᱥᱟᱱᱛᱟᱲ ᱱᱟᱦᱚᱠ ᱜᱮ ᱛᱚᱞ ᱠᱟᱛᱮ ᱠᱚ ᱫᱟᱞ ᱠᱮᱫᱮᱭᱟ᱾ ᱱᱚᱣᱟ ᱠᱚ ᱵᱤᱨᱩᱫᱽ ᱨᱮ ᱥᱟᱱᱛᱟᱲ ᱫᱚ ᱟᱨᱦᱚᱸ ᱵᱟᱹᱲᱛᱤ ᱠᱟᱭᱛᱮ ᱮᱛᱚᱦᱚᱵ ᱠᱮᱫᱟ ᱠᱚ ᱞᱩᱴᱯᱟᱴ᱾ ᱩᱯᱷᱟᱹᱨ ᱠᱮᱫᱟ ᱠᱚ ᱱᱟᱱᱟ ᱦᱩᱱᱟᱹᱨ ᱠᱟᱛᱷᱟ, ᱵᱟᱝᱢᱟ ᱫᱤᱠᱩ ᱦᱚᱯᱚᱱ ᱜᱚᱡ ᱠᱚ ᱞᱟᱹᱜᱤᱫ ᱪᱤᱞᱤ ᱯᱮ ᱫᱟᱨᱟᱭ ᱠᱟᱱᱟ? ᱰᱟᱝᱨᱟ ᱦᱟᱨᱛᱟ ᱠᱩᱞᱦᱤ ᱢᱩᱪᱟᱹᱫ ᱨᱮ ᱟᱠᱟᱭ ᱯᱮ, ᱵᱟᱝᱠᱷᱟᱱ ᱫᱤᱠᱩ ᱢᱚᱱᱮ ᱠᱟᱛᱮ ᱥᱟᱱᱟᱢ ᱠᱚ ᱜᱚᱡ ᱪᱟᱵᱟ ᱯᱮᱭᱟ᱾ ᱱᱚᱰᱮ ᱠᱷᱚᱱ ᱵᱚᱱ ᱵᱩᱡᱽ ᱛᱤᱭᱳᱜ ᱫᱟᱲᱮᱭᱟᱜᱼᱟ, ᱥᱟᱱᱛᱟᱲ ᱫᱚ ᱟᱹᱭᱤᱱ ᱠᱷᱚᱱ ᱯᱟᱨᱚᱢᱚᱜ ᱞᱟᱹᱜᱤᱫ ᱛᱤᱱᱟᱹᱜ ᱪᱤᱨᱜᱟᱹᱞ, ᱵᱩᱫ ᱟᱹᱠᱤᱞᱟᱱ ᱠᱚ ᱛᱟᱦᱮᱸ ᱠᱟᱱᱟ᱾ ᱦᱟᱱᱛᱮ ᱱᱟᱛᱮ ᱵᱤᱨ ᱜᱟᱡᱟᱲ ᱠᱚᱨᱮ ᱟᱸᱡᱚᱢᱮᱱᱟ ᱧᱩᱛ ᱧᱤᱫᱟᱹ᱾ ᱤᱱᱟᱹ ᱚᱠᱛᱮ ᱣᱟᱦᱟᱵᱤ ᱦᱩᱞᱥᱟᱹᱭ ᱛᱮ ᱜᱚᱴᱟ ᱩᱛᱛᱚᱨ ᱵᱷᱟᱨᱚᱛ, ᱵᱟᱝᱞᱟ, ᱵᱤᱦᱟᱨ ᱨᱮ ᱥᱮᱸᱜᱮᱞ ᱫᱷᱚᱨᱟᱣ ᱟᱠᱟᱱᱟ ᱤᱝᱨᱮᱡᱽ ᱨᱟᱡᱽ ᱟᱜ ᱨᱟᱡᱚᱛᱛᱚ ᱨᱮ᱾ ᱱᱚᱛᱮ ᱫᱟᱢᱤᱱᱤ ᱠᱚᱦᱚ ᱨᱮᱱᱟᱜ ᱵᱟᱨ ᱯᱟᱥ ᱠᱷᱚᱱ ᱦᱚᱸ ᱟᱸᱡᱚᱢᱚᱜ ᱠᱟᱱᱟ ᱦᱩᱞᱥᱟᱹᱭ ᱨᱮᱱᱟᱜ ᱰᱷᱟᱠ ᱰᱷᱳᱞ᱾ ᱥᱟᱱᱛᱟᱲ ᱠᱚᱣᱟᱜ ᱞᱩᱛᱩᱨ ᱵᱷᱤᱛᱨᱤ ᱨᱮ ᱨᱟᱱᱨᱟᱱᱟᱣ ᱨᱟᱠᱟᱵ ᱮᱱᱟ ᱥᱤᱸᱜᱟᱹᱲ ᱥᱟᱠᱣᱟ ᱨᱮᱱᱟᱜ ᱦᱚᱦᱚ᱾ ᱜᱟᱨᱡᱟᱣ ᱵᱮᱨᱮᱫ ᱮᱱᱟ ᱠᱚ ᱤᱝᱨᱮᱡᱽ ᱡᱚᱢᱤᱫᱟᱨ ᱟᱨ ᱢᱚᱦᱟᱡᱚᱱ ᱠᱚᱣᱟᱜ ᱠᱚᱪᱞᱚᱱ ᱵᱤᱨᱩᱫᱽ ᱨᱮ᱾ ᱥᱟᱱᱛᱟᱲᱟᱜ ᱡᱩᱢᱤᱫ ᱨᱮᱜᱽᱲᱟ, ᱫᱷᱟᱢᱥᱟ ᱟᱨ ᱥᱟᱠᱣᱟ ᱨᱮᱱᱟᱜ ᱥᱟᱰᱮ ᱛᱮ ᱤᱝᱨᱮᱡᱽ ᱞᱮᱠᱟᱱ ᱥᱚᱥᱱᱚᱜ ᱡᱟᱹᱛᱤ ᱦᱚᱸᱠᱚ ᱪᱚᱢᱠᱟᱣ ᱩᱛᱟᱹᱨ ᱞᱮᱱᱟ᱾ ᱥᱟᱱᱛᱟᱲ ᱠᱚ ᱟᱹᱭᱩᱨ ᱠᱚ ᱞᱟᱹᱜᱤᱫ ᱞᱟᱦᱟ ᱦᱮᱡ ᱮᱱᱟ ᱠᱚ ᱵᱷᱟᱜᱽᱱᱟᱰᱤ ᱟᱛᱳ ᱨᱮᱱ ᱯᱩᱱ ᱵᱚᱭᱦᱟ ᱪᱟᱸᱫᱽ, ᱵᱷᱳᱭᱨᱳᱵ ᱟᱨ ᱥᱤᱫᱩ ᱠᱟᱹᱱᱩ᱾ ᱩᱱ ᱚᱠᱛᱚ ᱥᱟᱱᱛᱟᱲ ᱦᱚᱸᱠᱚ ᱵᱩᱡᱷᱟᱹᱣ ᱞᱮᱫᱟ, ᱫᱷᱚᱨᱚᱢ ᱦᱚᱨ ᱜᱮ ᱢᱟᱹᱱᱢᱤ ᱢᱤᱫ ᱠᱚ ᱞᱟᱹᱜᱤᱫ ᱥᱚᱨᱮᱥᱟ᱾ ᱚᱱᱟᱛᱮ ᱩᱱᱠᱩ ᱫᱚ ᱪᱟᱸᱫᱚ ᱦᱟᱲᱟᱢ ᱥᱮ ᱴᱷᱟᱹᱠᱩᱨᱟᱜ ᱟᱨᱫᱟᱥ ᱢᱮᱱ ᱠᱟᱛᱮ ᱢᱟᱨᱟᱝ ᱵᱩᱨᱩ ᱧᱩᱛᱩᱢ ᱛᱮ ᱟᱫᱣᱟ ᱪᱟᱣᱞᱮ, ᱥᱤᱸᱫᱩᱨ ᱟᱨ ᱥᱟᱨᱡᱚᱢ ᱰᱷᱟᱹᱣᱨᱟᱹ ᱟᱛᱳ ᱟᱛᱳ ᱠᱚ ᱵᱷᱮᱡᱟ ᱠᱮᱫᱟ ᱥᱟᱨᱡᱚᱢ ᱜᱤᱨᱟᱹ ᱧᱩᱛᱩᱢ ᱛᱮ ᱦᱩᱞᱥᱟᱹᱭ ᱥᱟᱸᱫᱮᱥ᱾ ᱟᱸᱡᱚᱢ ᱮᱱᱟ ᱪᱟᱹᱨᱤᱭᱟᱹ ᱯᱟᱥ᱾ 1855 ᱥᱟᱞ ᱨᱮᱱᱟᱜ 30 ᱡᱩᱱ ᱦᱤᱞᱳᱜ ᱥᱟᱨᱡᱚᱢ ᱜᱤᱨᱟᱹ ᱱᱮᱣᱛᱟ ᱛᱮ ᱦᱟᱡᱟᱨ ᱦᱟᱡᱟᱨ ᱥᱟᱱᱛᱟᱲ ᱠᱚ ᱥᱮᱴᱮᱨ ᱮᱱᱟ ᱵᱷᱚᱜᱽᱱᱟᱰᱤ ᱛᱮ᱾ ᱥᱚᱨᱠᱟᱨᱤ ᱦᱤᱥᱟᱹᱵ ᱠᱚ ᱢᱮᱱᱟ 10,000, ᱢᱮᱱᱠᱷᱟᱱ ᱥᱟᱱᱛᱟᱲ ᱞᱮᱠᱷᱟ ᱜᱳᱴ ᱠᱚ ᱫᱟᱲᱮ ᱫᱚ ᱤᱝᱨᱮᱡᱟᱜ ᱦᱚᱸ ᱡᱟᱹᱱᱤᱡ ᱵᱟᱝ ᱛᱟᱦᱮᱸ ᱠᱟᱱ ᱛᱟᱠᱚᱣᱟ᱾ ᱴᱷᱟᱹᱠᱩᱨᱟᱜ ᱟᱨᱫᱟᱥ ᱟᱸᱡᱚᱢ ᱞᱟᱹᱜᱤᱫ ᱧᱩᱡᱷᱩᱢ ᱠᱚ ᱛᱷᱤᱨ ᱛᱷᱟᱨ ᱠᱟᱱ ᱜᱚᱴᱟ ᱥᱩᱛᱟᱹᱢ ᱴᱟᱺᱰᱤ ᱨᱮᱱ ᱦᱚᱲ᱾ ᱪᱮᱠᱟᱛᱮ ᱱᱚᱰᱮ ᱠᱚ ᱦᱮᱡ ᱟᱠᱟᱱᱟ ᱥᱟᱱᱛᱟᱲ? ᱪᱮᱫᱟᱜ ᱜᱮ ᱵᱟᱝ ᱱᱚᱝᱠᱟᱱ ᱫᱚᱥᱟ ᱛᱟᱠᱚ? ᱪᱤᱠᱟᱹᱛᱮ ᱟᱠᱚᱣᱟᱜ ᱵᱮᱱᱟᱣ ᱦᱟᱥᱟ ᱨᱮ ᱟᱠᱚ ᱫᱚ ᱡᱷᱚᱛᱚ ᱜᱮᱠᱚ ᱮᱲᱮ ᱦᱚᱪᱚᱜ ᱠᱟᱱᱟ? ᱪᱤᱠᱟᱹᱛᱮ ᱛᱤᱨᱞᱟᱹ ᱠᱚᱣᱟᱜ ᱛᱤᱨᱞᱟᱹ ᱫᱷᱚᱨᱚᱢ ᱱᱟᱥᱟᱜ ᱠᱟᱱᱟ? ᱥᱟᱱᱟᱢ ᱠᱟᱛᱷᱟ ᱠᱤᱱ ᱞᱟᱹᱭ ᱯᱟᱥᱱᱟᱣᱟᱫ ᱠᱚᱣᱟ᱾ ᱥᱟᱶ ᱥᱟᱶᱛᱮ ᱥᱩᱛᱟᱹᱱ ᱴᱟᱺᱰᱤ ᱫᱩᱞ ᱫᱩᱞᱟᱹᱣ ᱨᱟᱠᱟᱵ ᱮᱱᱟ ᱦᱩᱞ ᱟᱲᱟᱝ ᱛᱮ᱾ ᱥᱤᱫᱩ ᱠᱟᱹᱱᱩ ᱥᱟᱱᱟᱢ ᱠᱚ ᱛᱤᱨᱞᱟᱹ ᱠᱟᱛᱮ ᱠᱤᱱ ᱞᱟᱹᱭ ᱠᱮᱫᱟ, ᱴᱷᱟᱹᱠᱩᱨ ᱱᱩᱠᱩ ᱞᱟᱜᱟ ᱠᱟᱛᱮ ᱯᱷᱩᱨᱜᱟᱹᱞ ᱥᱟᱱᱛᱟᱲ ᱥᱚᱢᱟᱡᱽ ᱵᱮᱱᱟᱣ ᱮ ᱢᱮᱱ ᱟᱠᱟᱫᱟ᱾ ᱥᱟᱶ ᱥᱟᱶᱛᱮ ᱟᱸᱡᱚᱢ ᱮᱱᱟ, ᱫᱮᱞᱟᱭᱟ ᱵᱤᱨᱤᱫ ᱯᱮ, ᱫᱮᱞᱟᱭᱟ ᱛᱤᱸᱜᱩᱱ ᱯᱮ᱾ ᱜᱚᱴᱟ ᱠᱮᱫᱟ ᱠᱚ ᱤᱝᱨᱮᱡᱟᱜ ᱢᱩᱞ ᱜᱷᱟᱹᱴᱤ ᱠᱳᱞᱠᱟᱛᱟ ᱥᱮᱸᱫᱽᱨᱟ᱾ ᱱᱚᱣᱟ ᱜᱮ ᱵᱷᱟᱨᱚᱛ ᱨᱮᱱᱟᱜ ᱱᱟᱜᱟᱢ ᱨᱮ ᱯᱳᱭᱞᱳ ᱜᱚᱱᱚᱯᱚᱫᱚᱡᱟᱛᱨᱟ᱾ ᱦᱩᱞᱥᱟᱹᱭ ᱨᱮᱱᱟᱜ ᱨᱮᱜᱽᱲᱟ, ᱴᱟᱢᱟᱠ ᱟᱨ ᱥᱟᱠᱣᱟ ᱥᱟᱰᱮ ᱛᱮ ᱤᱝᱨᱮᱡᱽ ᱥᱚᱨᱠᱟᱨᱟᱜ ᱢᱮᱫ ᱨᱮᱱᱟᱜ ᱡᱟᱹᱯᱤᱫ ᱦᱚᱸ ᱦᱟᱹᱯᱤᱫ ᱩᱛᱟᱹᱨ ᱞᱮᱱᱟ᱾ ᱱᱚᱝᱠᱟᱱ ᱚᱠᱛᱚ ᱠᱷᱚᱵᱚᱨ ᱠᱚ ᱧᱟᱢ ᱠᱮᱫᱟ, ᱵᱟᱝᱢᱟ ᱢᱚᱦᱮᱥ ᱫᱟᱨᱚᱜᱟ ᱫᱚ ᱜᱚᱨᱵᱷᱩ ᱢᱟᱹᱡᱷᱤ ᱟᱨ ᱫᱟᱲᱢᱟ ᱢᱟᱹᱡᱷᱤ ᱠᱮᱱᱟᱨᱟᱢ ᱵᱷᱚᱠᱚᱛᱟᱜ ᱨᱤᱱ ᱵᱟᱝ ᱦᱟᱞᱟ ᱠᱷᱟᱹᱛᱤᱨ ᱵᱷᱟᱜᱚᱞᱯᱩᱨ ᱛᱮᱭ ᱛᱚᱞ ᱤᱫᱤᱭᱮᱫ ᱠᱤᱱᱟᱹ᱾ ᱟᱸᱡᱚᱢ ᱥᱟᱶ ᱥᱟᱶᱛᱮ ᱦᱩᱞ ᱥᱮᱸᱜᱮᱞ ᱫᱚ ᱟᱨᱦᱚᱸ ᱫᱷᱟᱢ ᱫᱷᱟᱥᱤᱨ ᱮᱱᱟ ᱜᱚᱴᱟ ᱥᱟᱱᱛᱟᱲ ᱢᱚᱦᱚᱞ᱾ ᱫᱚᱨᱵᱟᱨᱤᱭᱟᱹ ᱠᱚ ᱵᱷᱚᱜᱽᱱᱟᱰᱤ ᱠᱷᱚᱱ ᱠᱟᱹᱴᱤᱡ ᱥᱟᱦᱟᱨᱮ ᱢᱳᱨᱮᱞ ᱟᱨ ᱜᱩᱢᱟᱱᱤ ᱱᱟᱹᱭ ᱫᱩᱞ ᱢᱤᱫ ᱟᱠᱟᱱ ᱴᱷᱟᱶ ᱨᱮ ᱢᱤᱫ ᱵᱟᱲᱮ ᱫᱟᱨᱮ ᱞᱟᱛᱟᱨ ᱨᱮᱠᱚ ᱛᱤᱸᱜᱩᱭᱮᱱᱟ᱾ ᱫᱟᱨᱚᱜᱟ ᱫᱚ ᱵᱟᱭ ᱦᱩᱫᱤᱥ ᱫᱟᱲᱮᱭᱟᱜ ᱨᱮᱦᱚᱸ ᱠᱮᱱᱟᱨᱟᱢ ᱵᱷᱚᱜᱚᱛ ᱫᱚᱭ ᱵᱚᱛᱚᱨ ᱮᱱᱟ, ᱪᱮᱫᱟᱜ ᱥᱮ ᱩᱱᱤ ᱫᱚ ᱥᱟᱱᱛᱟᱲ ᱠᱚᱫᱚ ᱵᱷᱟᱹᱜᱤ ᱜᱮ ᱩᱨᱩᱢ ᱠᱚᱣᱟ᱾ ᱱᱟᱹᱭ ᱜᱷᱟᱴ ᱮᱥᱮᱫ ᱠᱟᱛᱮ ᱛᱤᱸᱜᱩ ᱟᱠᱟᱱ ᱦᱚᱲ ᱠᱚ ᱥᱟᱦᱟᱜ ᱮ ᱢᱮᱛᱟᱫ ᱠᱚᱨᱮ ᱠᱟᱹᱱᱩᱭ ᱢᱮᱱ ᱠᱮᱫᱟ, "ᱤᱧ ᱵᱟᱝ ᱞᱟᱹᱭ ᱠᱟᱛᱮ ᱱᱩᱠᱤᱱ ᱤᱫᱤ ᱵᱟᱢ ᱧᱟᱢᱟ᱾" ᱵᱚᱛᱚᱨ ᱛᱮ ᱫᱟᱨᱚᱜᱟ ᱫᱚ ᱥᱟᱱᱟᱢᱮ ᱞᱟᱲᱟ ᱠᱮᱫ ᱠᱚᱣᱟ᱾ ᱠᱟᱛᱷᱟ ᱨᱟᱯᱟᱪᱟᱜ ᱨᱟᱯᱟᱪᱟᱜ ᱛᱮ ᱥᱤᱫᱩ ᱠᱟᱹᱱᱩ ᱛᱚᱛᱚᱞᱮ ᱞᱟᱦᱟᱭᱮᱱᱟ ᱫᱟᱨᱚᱜᱟ ᱫᱚ᱾ ᱥᱟᱶ ᱥᱟᱶᱛᱮ ᱥᱮᱸᱜᱮᱞ ᱫᱟᱜ ᱡᱟᱹᱲᱤᱭᱟᱭᱮᱱᱟ ᱪᱟᱹᱨᱤᱭᱟᱹ ᱯᱟᱥ᱾ ᱦᱩᱞᱜᱟᱹᱨᱤᱭᱟᱹ ᱠᱚ ᱢᱤᱫ ᱢᱤᱫ ᱛᱮ ᱫᱟᱨᱚᱜᱟ ᱵᱷᱚᱠᱚᱛ ᱡᱚᱛᱚ ᱠᱚ ᱦᱮᱞᱮᱡ ᱜᱩᱸᱫᱟᱹ ᱤᱫᱤ ᱠᱮᱫ ᱠᱚᱣᱟ᱾ ᱠᱟᱹᱱᱩ ᱜᱟᱨᱡᱟᱣ ᱠᱟᱛᱮ ᱢᱮᱱ ᱠᱮᱫᱟ, "ᱦᱩᱞ, ᱦᱩᱞ, ᱦᱩᱞ!" ᱫᱤᱥᱚᱢ ᱨᱮ ᱰᱷᱟᱹᱨᱣᱟᱹ ᱟᱥᱮᱱ ᱯᱮ, ᱫᱟᱨᱚᱜᱟ ᱵᱟᱹᱱᱩᱜ ᱠᱚᱣᱟ, ᱦᱟᱹᱠᱤᱢ ᱵᱟᱹᱱᱩᱜ ᱠᱚᱣᱟ, ᱥᱚᱨᱠᱟᱨ ᱵᱟᱹᱱᱩᱜ ᱜᱮᱭᱟ᱾ ᱱᱤᱛᱚᱜ ᱫᱚ ᱦᱚᱲ ᱦᱚᱯᱚᱱᱟᱜ ᱨᱟᱡᱽ ᱦᱮᱡ ᱥᱮᱴᱮᱨ ᱟᱠᱟᱱᱟ᱾ ᱮᱛᱚᱦᱚᱵ ᱮᱱᱟ ᱦᱩᱞ ᱛᱩᱯᱩᱫ ᱛᱟᱯᱟᱢ᱾ ᱥᱟᱱᱛᱟᱲ ᱫᱚᱠᱷᱚᱞ ᱠᱮᱫᱟ ᱠᱚ ᱵᱟᱨᱦᱮᱴ, ᱡᱟᱦᱟᱸ ᱨᱮᱫᱚ ᱢᱚᱦᱟᱡᱚᱱ ᱟᱨ ᱡᱚᱢᱤᱫᱟᱨ ᱠᱚᱣᱟᱜ ᱜᱷᱟᱹᱴᱤ ᱛᱟᱦᱮᱸ ᱠᱟᱱᱟ᱾ ᱦᱤᱨᱤᱡ ᱯᱟᱹᱥᱤᱨ ᱟᱨᱦᱚᱸ ᱦᱟᱡᱟᱨ ᱦᱟᱡᱟᱨ ᱥᱟᱱᱛᱟᱲ ᱵᱟᱝᱞᱟ, ᱵᱤᱦᱟᱨ, ᱩᱲᱤᱥᱥᱟ ᱠᱷᱚᱱ ᱦᱮᱡ ᱮᱱᱟ ᱠᱚ ᱞᱟᱹᱲᱦᱟᱹᱭ ᱞᱟᱹᱜᱤᱫ᱾ ᱡᱚᱢᱤᱫᱟᱨ, ᱢᱚᱦᱟᱡᱚᱱ ᱟᱨ ᱤᱝᱨᱮᱡᱽ ᱵᱤᱨᱩᱫᱷᱤᱭᱟᱹ ᱦᱩᱞᱜᱟᱹᱨ ᱛᱮ ᱜᱚᱴᱟ ᱛᱷᱟᱨ ᱛᱷᱟᱨᱟᱜ ᱠᱟᱱᱟ, ᱴᱚᱞᱢᱚᱞᱟᱜ ᱠᱟᱱᱟ ᱤᱝᱨᱮᱡᱟᱜ ᱨᱟᱡᱽᱢᱟᱹᱪᱤ᱾ ᱟᱜ ᱥᱟᱨ, ᱠᱟᱹᱯᱤ ᱟᱨ ᱛᱟᱲᱣᱟᱨᱤ ᱥᱟᱵ ᱠᱟᱛᱮ ᱚᱲᱟᱜ ᱚᱲᱟᱜ, ᱟᱛᱳ ᱟᱛᱳ, ᱠᱩᱴᱷᱤ ᱠᱩᱴᱷᱤ ᱠᱚ ᱥᱮᱸᱫᱽᱨᱟᱭᱮᱫ ᱠᱚᱣᱟ ᱠᱚᱪᱞᱚᱱᱤᱭᱟᱹ ᱠᱚ᱾ ᱥᱤᱫᱩ ᱠᱟᱹᱱᱩᱣᱟᱜ ᱟᱹᱭᱩᱨ ᱥᱚᱛᱚᱛ ᱛᱮ ᱱᱚᱝᱠᱟ ᱜᱮᱠᱚ ᱟᱹᱢᱡᱷᱟᱹᱣ ᱞᱮᱱᱟ ᱡᱩᱣᱟᱹᱱ ᱠᱚ, ᱡᱟᱦᱟᱸ ᱫᱚ ᱥᱚᱥᱱᱚᱛ ᱡᱟᱹᱛᱤ ᱠᱷᱚᱱ ᱫᱚ ᱚᱠᱟ ᱛᱮᱦᱚᱸ ᱵᱟᱝ ᱠᱷᱟᱴᱚᱣᱟ᱾ ᱨᱟᱹᱭᱞᱟᱹᱜ ᱠᱟᱱᱟ ᱱᱤᱛ ᱦᱚᱸ ᱡᱟᱦᱟᱸ ᱮᱸᱜᱟ ᱦᱚᱯᱚᱱᱟᱜ ᱨᱟᱹᱲ ᱛᱟᱞᱟᱨᱮ᱾ ᱥᱤᱫᱩ ᱦᱩᱠᱩᱢ ᱛᱮ ᱱᱟᱭᱩ ᱜᱚ ᱠᱟᱹᱱᱩ ᱵᱚᱞᱮ ᱛᱮ, ᱨᱩᱯᱮ ᱥᱤᱧ ᱛᱟᱢᱤᱞᱤ ᱫᱩᱧ ᱢᱟ ᱠᱮᱫᱮᱭᱟ᱾ ᱠᱟᱹᱱᱩ ᱵᱚᱞᱮ ᱛᱮ ᱨᱩᱯᱮ ᱥᱤᱱᱛᱟ ᱢᱤᱞᱤ ᱫᱩᱧ ᱮᱢᱟ ᱠᱮᱫᱮᱭᱟ᱾ ᱵᱟᱝᱜᱚ ᱱᱟᱭᱩ ᱛᱤ ᱨᱮ ᱛᱤᱧ ᱛᱤᱭᱳ ᱱᱟᱭᱩ ᱡᱟᱸᱜᱟ ᱨᱮ ᱛᱤᱧ ᱞᱤᱯᱩᱨ, ᱱᱤᱱ ᱫᱩᱧ ᱪᱟᱞᱟᱜ ᱠᱟᱱᱟ ᱱᱟᱭᱩ ᱥᱤᱣᱲᱤ ᱢᱮᱞᱟ ᱧᱮᱞ᱾ ᱵᱟᱝᱜᱚ ᱱᱟᱭᱩ ᱛᱤ ᱨᱮ ᱛᱤᱧ ᱛᱤᱭᱳ ᱱᱟᱭᱩ ᱡᱟᱸᱜᱟ ᱨᱮ ᱛᱤᱧ ᱞᱤᱯᱩᱨ, ᱱᱤᱱ ᱫᱩᱧ ᱪᱟᱞᱟᱜ ᱠᱟᱱᱟ ᱱᱟᱭᱩ ᱥᱤᱣᱲᱤ ᱢᱮᱞᱟ ᱧᱮᱞ᱾ ᱟᱢᱫᱚᱢ ᱪᱟᱞᱟᱜ ᱠᱟᱱᱟ ᱵᱟᱹᱡᱤᱞ ᱥᱤᱣᱲᱤ ᱡᱤᱦᱚᱞ ᱛᱮ᱾ ᱵᱟᱝᱜᱚ ᱱᱟᱭᱩ ᱱᱤᱱ ᱫᱩᱧ ᱪᱟᱞᱟᱜ ᱠᱟᱱᱟ ᱱᱟᱭᱩ ᱥᱤᱣᱲᱤ ᱢᱮᱞᱟ ᱧᱮᱞ᱾ ᱱᱤᱨᱟᱹᱭ ᱥᱚᱨᱚᱞ ᱢᱚᱱᱮ ᱥᱟᱱᱛᱟᱲ ᱡᱮᱞᱮᱠᱟ ᱱᱩᱱᱟᱹᱜ ᱠᱚ ᱱᱤᱴᱷᱩᱨᱟ, ᱱᱚᱣᱟ ᱫᱚ ᱵᱷᱟᱜᱚᱞᱯᱩᱨ ᱨᱮᱱ ᱢᱮᱡᱤᱥᱴᱨᱮᱴ ᱢᱤᱥᱴᱟᱨ H.H. ᱨᱤᱪᱟᱨᱰᱥᱚᱱ ᱫᱚ ᱵᱟᱝ ᱮ ᱯᱟᱹᱛᱭᱟᱹᱣ ᱫᱟᱲᱮᱭᱟᱜ ᱠᱟᱱ ᱛᱟᱦᱮᱸᱫ᱾ ᱱᱚᱣᱟ ᱦᱩᱞᱜᱟᱹᱨ ᱫᱚ ᱵᱟᱹᱭ ᱵᱟᱹᱭ ᱛᱮ ᱢᱤᱫ ᱛᱟᱨᱟᱥ ᱨᱮ ᱛᱤᱸᱜᱩᱭᱮᱱᱟ᱾ ᱵᱟᱱᱫᱩᱠ ᱜᱩᱞᱤ ᱟᱛᱮᱫ ᱥᱤᱯᱟᱹᱦᱤ ᱥᱟᱡᱟᱜ ᱨᱮᱱᱟᱜ ᱚᱠᱛᱚ ᱜᱮ ᱵᱟᱠᱚ ᱧᱟᱢᱟ᱾ ᱢᱤᱫ ᱢᱤᱫ ᱛᱮ ᱥᱟᱨ ᱛᱮᱠᱚ ᱛᱮᱨᱟᱝ ᱵᱷᱤᱸᱫᱟᱹᱲ ᱦᱚᱪᱚᱜᱼᱟ᱾ ᱫᱟᱨᱚᱜᱟ ᱜᱚᱡ ᱠᱟᱛᱮ ᱥᱟᱱᱛᱟᱲ ᱫᱚ ᱵᱷᱟᱜᱚᱞᱯᱩᱨ ᱥᱮᱱ ᱠᱚ ᱞᱟᱦᱟ ᱦᱤᱡᱩᱜ ᱠᱟᱱᱟ᱾ ᱚᱸᱰᱮᱱ ᱠᱚ ᱡᱤᱦᱚᱞ ᱨᱮᱱ ᱦᱚᱲ ᱩᱰᱩᱠ ᱤᱫᱤ ᱠᱚ ᱞᱟᱹᱜᱤᱫ ᱟᱸᱡᱚᱢ ᱠᱟᱛᱮ ᱠᱚᱢᱤᱥᱚᱱᱟᱨ C.F. Brown ᱫᱚ ᱡᱤᱦᱚᱞ ᱨᱮᱱᱟᱜ ᱪᱟᱹᱨᱤᱭᱟᱹ ᱯᱟᱥ ᱛᱮ ᱥᱤᱯᱟᱹᱦᱤ ᱥᱟᱡᱟᱣ ᱠᱮᱫ ᱠᱚᱣᱟ᱾ ᱫᱤᱥᱚᱢ ᱨᱮᱱ ᱫᱤᱠᱩ ᱥᱚᱨᱫᱟᱨ, ᱢᱚᱦᱟᱡᱚᱱ ᱟᱨ ᱫᱟᱨᱚᱜᱟ ᱠᱚ ᱱᱩᱠᱩ ᱫᱚᱢᱚᱱᱮ ᱢᱮᱛᱟᱫ ᱠᱚᱣᱟ᱾ ᱦᱩᱞ ᱛᱟᱢᱵᱷᱟᱣ ᱞᱟᱹᱜᱤᱫ ᱛᱩᱲᱤᱜᱷᱩᱲᱤ ᱳᱨᱚᱝᱜᱚᱵᱟᱫᱽ ᱨᱮ ᱥᱚᱵᱷᱟ ᱫᱩᱲᱩᱵ ᱮᱱᱟ᱾ ᱟᱨ ᱢᱤᱫ ᱥᱮᱫ ᱫᱚ ᱨᱮᱸᱜᱮᱡ ᱱᱟᱪᱟᱨ, ᱨᱤᱰᱚᱡ ᱨᱚᱰᱚᱡ ᱦᱚᱪᱚᱜ ᱠᱟᱱ ᱥᱟᱱᱟᱢ ᱡᱟᱹᱛᱤ ᱨᱮᱱ ᱦᱚᱲ ᱜᱮ ᱱᱚᱣᱟ ᱦᱩᱞᱥᱟᱹᱭ ᱨᱮᱠᱚ ᱥᱮᱞᱮᱫᱚᱜ ᱠᱟᱱᱟ ᱫᱚᱢᱮᱞ ᱫᱚᱢᱮᱞ᱾ ᱱᱟᱜᱟᱢᱤᱭᱟᱹ ᱠᱚᱠᱚ ᱞᱟᱹᱭ ᱟᱠᱟᱫᱟ, ᱥᱟᱱᱟᱢ ᱠᱚ ᱡᱟᱹᱛ ᱥᱟᱶᱛᱮ ᱥᱟᱱᱛᱟᱞ ᱦᱩᱞ ᱨᱮ 2 ᱞᱟᱠᱷ ᱞᱮᱠᱟ ᱥᱟᱱᱛᱟᱲ ᱠᱚ ᱥᱮᱞᱮᱫ ᱞᱮᱱᱟ᱾ ᱥᱟᱱᱟᱢ ᱠᱚ ᱢᱤᱫ ᱠᱚ ᱞᱟᱹᱜᱤᱫ ᱦᱩᱞᱜᱟᱹᱨᱤᱭᱟᱹ ᱠᱚᱫᱚ ᱛᱚᱱᱚᱜ᱾ ᱡᱩᱱ ᱠᱷᱚᱱ ᱡᱩᱞᱟᱭ ᱪᱟᱹᱨᱤᱭᱟᱹ ᱯᱟᱥ ᱛᱮ ᱦᱩᱞ ᱨᱮᱭᱟᱜ ᱟᱲᱟᱝ ᱛᱟᱨᱠᱚᱜ ᱠᱟᱱᱟ᱾ ᱥᱟᱱᱛᱟᱲᱟᱜ ᱟᱛᱳ ᱠᱮ ᱟᱛᱳ ᱥᱮᱸᱜᱮᱞ ᱠᱚ ᱫᱷᱚᱨᱟᱣᱟᱜ ᱠᱟᱱᱟ ᱜᱚᱨᱟ ᱯᱟᱞᱴᱚᱱ᱾ ᱟᱠᱚ ᱦᱚᱸᱠᱚ ᱜᱩᱡᱩᱜ ᱠᱟᱱᱟ ᱥᱟᱨ ᱥᱮᱸᱜᱮᱞ ᱛᱮ᱾ ᱱᱚᱝᱠᱟᱱ ᱚᱠᱛᱚ ᱥᱟᱱᱛᱟᱲ ᱫᱩᱜ ᱠᱚ ᱞᱟᱹᱜᱤᱫ ᱚᱠᱚᱭ ᱜᱮ ᱵᱟᱠᱚ ᱦᱮᱡ ᱥᱮᱴᱮᱨ ᱞᱮᱱᱟ᱾ ᱡᱟᱹᱱᱤᱡ ᱪᱚᱝ ᱱᱩᱠᱩ ᱫᱚ ᱵᱷᱟᱨᱚᱛ ᱨᱮᱱ ᱥᱤᱵᱷᱤᱞᱟᱭᱤᱡᱽ ᱥᱮ ᱥᱚᱥᱱᱚᱜ ᱡᱟᱹᱛᱤ ᱠᱚ ᱵᱟᱝ ᱠᱟᱱᱛᱮ ᱱᱩᱠᱩᱣᱟᱜ ᱫᱩᱠ ᱫᱚ ᱟᱠᱚ ᱮᱥᱠᱟᱨᱟᱜ ᱜᱮ᱾ ᱠᱮᱞᱠᱟᱴᱟ ᱨᱤᱵᱷᱤᱭᱩ ᱯᱚᱛᱨᱤᱠᱟ ᱨᱮ ᱯᱟᱨᱥᱟᱞ ᱞᱮᱱᱟ, ᱢᱮᱡᱚᱨ ᱵᱚᱨᱚᱡᱽ ᱫᱚ ᱥᱟᱱᱛᱟᱲ ᱴᱷᱮᱱᱮ ᱦᱟᱨᱟᱣ ᱦᱚᱪᱚ ᱞᱮᱱᱟ᱾ ᱮᱱᱦᱚᱸ ᱦᱩᱞᱜᱟᱹᱨᱤᱭᱟᱹ ᱠᱚ ᱵᱟᱱᱫᱩᱠ ᱜᱩᱞᱤ ᱥᱟᱶ ᱞᱟᱹᱲᱦᱟᱹᱭ ᱞᱟᱹᱲᱦᱟᱹᱭ ᱛᱮ ᱟᱫ ᱮᱫ ᱠᱚ ᱛᱟᱦᱮᱱᱟᱠᱚ ᱛᱤᱱᱟᱹᱜ ᱟᱯᱱᱟᱨ ᱦᱚᱲ, ᱛᱤᱱᱟᱹᱜ ᱮᱸᱜᱟ ᱟᱯᱟ ᱨᱮᱱ ᱦᱚᱯᱚᱱ, ᱢᱤᱥᱨᱟ ᱨᱮᱱ ᱵᱚᱭᱦᱟ, ᱛᱤᱨᱤ ᱡᱩᱨᱤ ᱨᱮᱱ ᱛᱤᱨᱤ᱾ ᱟᱫᱚᱜ ᱠᱟᱱᱟ ᱡᱟᱱᱟᱢ ᱵᱷᱤᱴᱟᱹ, ᱮᱱᱦᱚᱸ ᱥᱟᱯᱲᱟᱣ ᱠᱚ ᱦᱩᱭᱩᱜ ᱠᱟᱱᱟ ᱞᱟᱹᱲᱦᱟᱹᱭ ᱞᱟᱹᱜᱤᱫ᱾ ᱨᱟᱣᱟᱜ ᱠᱟᱱᱟ ᱱᱚᱣᱟ ᱠᱟᱛᱷᱟ ᱜᱩᱢᱩᱨᱮ ᱜᱩᱢᱩᱨᱮ ᱢᱚᱱᱮ ᱢᱚᱱᱮᱛᱮ᱾ ᱩᱱ ᱚᱠᱛᱚ ᱜᱮ ᱡᱟᱹᱱᱤᱡ ᱠᱚ ᱞᱟᱹᱭ ᱞᱮᱫᱟ, ᱚᱲᱟᱜ ᱰᱤᱸᱰᱟᱹ ᱟᱫ ᱠᱟᱛᱮ ᱥᱟᱱᱛᱟᱲ ᱫᱚ ᱵᱤᱨ ᱨᱮ ᱜᱤᱨᱟᱹᱵᱟᱥ ᱠᱚ ᱮᱦᱚᱵ ᱠᱮᱫᱟ᱾ ᱛᱟᱦᱮᱸᱭᱮᱱᱟ ᱠᱚ ᱫᱟᱨᱮ ᱞᱟᱛᱟᱨ ᱨᱮ, ᱫᱷᱤᱨᱤ ᱜᱟᱲ ᱨᱮ, ᱮᱱᱦᱚᱸ ᱵᱟᱝ ᱛᱷᱤᱨ ᱞᱮᱱᱟ ᱦᱩᱞᱥᱟᱹᱭ᱾ ᱵᱟᱱᱫᱩᱠ ᱜᱩᱞᱤ ᱵᱤᱨᱩᱫᱽ ᱨᱮ ᱟᱜᱼᱥᱟᱨ ᱠᱟᱹᱯᱤ ᱡᱷᱟᱞᱠᱟᱜ ᱠᱟᱱ ᱜᱮ ᱛᱟᱦᱮᱸᱭᱮᱱᱟ᱾ ᱟᱸᱡᱚᱢᱮᱱᱟ ᱦᱟᱱᱛᱮ ᱱᱟᱛᱮ ᱠᱷᱚᱱ, ᱡᱟᱱᱟᱢ ᱫᱤᱥᱚᱢ ᱞᱟᱹᱜᱤᱫ ᱦᱳ, ᱫᱮᱞᱟ ᱦᱳ ᱯᱟᱭᱟᱨᱚᱜ ᱛᱟᱵᱚᱱ ᱯᱮ᱾ ᱡᱟᱱᱟᱢ ᱫᱤᱥᱚᱢ ᱞᱟᱹᱜᱤᱫ ᱦᱳ, ᱫᱮᱞᱟ ᱭᱟ ᱯᱟᱭᱟᱨᱚᱜ ᱛᱟᱵᱚᱱ ᱯᱮ᱾ ᱫᱟᱜ ᱡᱟᱹᱯᱩᱫ ᱨᱮᱸᱜᱮᱡ ᱨᱟᱵᱟᱝ ᱫᱮᱭᱟ ᱠᱟᱛᱮ ᱥᱟᱱᱟᱢ ᱥᱟᱥᱮᱛᱚᱜ ᱠᱟᱱ ᱦᱚᱲ ᱜᱟᱨᱡᱟᱣ ᱞᱮᱱᱟ ᱠᱚ ᱮᱱ ᱦᱤᱞᱳᱜ᱾ ᱠᱚᱢᱤᱥᱚᱱᱟᱨ ᱵᱤᱰᱳᱞᱟᱜ ᱠᱚᱪᱞᱚᱱ ᱛᱮ ᱟᱪᱚᱠ ᱛᱷᱤᱨ ᱜᱚᱫ ᱞᱮᱱᱟ ᱞᱟᱹᱲᱦᱟᱹᱭ᱾ ᱩᱱ ᱡᱚᱠᱷᱟᱡ ᱥᱟᱱᱛᱟᱲ ᱫᱚ ᱟᱹᱛ ᱥᱩᱯᱨᱩᱛᱚᱜ ᱠᱚ ᱢᱮᱛᱟᱫ ᱠᱚᱣᱟ᱾ ᱚᱱᱟ ᱠᱟᱛᱷᱟ ᱞᱟᱹᱭ ᱥᱟᱶ ᱥᱟᱶᱛᱮ ᱟᱨᱦᱚᱸ ᱠᱚ ᱜᱟᱨᱡᱟᱣ ᱵᱮᱨᱮᱫ ᱮᱱᱟ ᱥᱟᱱᱛᱟᱲ᱾ ᱚᱠᱴᱳᱵᱚᱨ ᱪᱟᱸᱫᱚ, ᱥᱚᱝᱜᱨᱟᱢᱯᱩᱨ ᱨᱮ ᱥᱟᱱᱟᱢ ᱥᱟᱱᱛᱟᱲ ᱠᱚ ᱡᱟᱣᱨᱟ ᱠᱟᱛᱮ ᱥᱤᱫᱩ ᱠᱟᱹᱱᱦᱩ ᱛᱟᱹᱠᱤᱱ ᱠᱤᱱ ᱢᱮᱱ ᱠᱮᱫᱟ, ᱟᱫᱚ ᱩᱠᱩ ᱪᱩᱠᱩ ᱵᱟᱝ ᱛᱟᱦᱮᱸ ᱠᱟᱛᱮ ᱥᱟᱢᱟᱝ ᱥᱟᱢᱟᱝ ᱵᱚᱱ ᱞᱟᱹᱲᱦᱟᱹᱭᱟ, ᱨᱚᱯᱷᱟᱭᱟᱵᱚᱱ ᱡᱟᱱᱟᱢ ᱫᱤᱥᱚᱢ, ᱵᱟᱝ ᱨᱮᱫᱚ ᱮᱢᱟᱵᱚᱱ ᱡᱤᱣᱤ᱾ ᱜᱚᱴᱟ ᱵᱤᱨ ᱯᱟᱠᱟᱲ ᱟᱨᱦᱚᱸ ᱟᱸᱡᱚᱢᱮᱱᱟ ᱥᱟᱠᱣᱟ, ᱨᱮᱜᱽᱲᱟ, ᱴᱟᱢᱟᱠ ᱥᱟᱰᱮ᱾ ᱮᱸᱜᱟ ᱦᱚᱯᱚᱱ, ᱮᱨᱟ ᱩᱨᱩ ᱥᱟᱱᱟᱢ ᱠᱚ ᱥᱟᱡᱟᱣ ᱟᱠᱟᱱᱟ ᱞᱟᱹᱲᱦᱟᱹᱭ ᱞᱟᱹᱜᱤᱫ᱾ ᱟᱜ ᱥᱟᱨ, ᱠᱟᱹᱯᱤ, ᱛᱟᱲᱣᱟᱨᱤ ᱟᱨ ᱵᱷᱤᱱᱴᱤ ᱠᱟᱹᱴᱟᱹᱨᱤ ᱟᱛᱮᱫ ᱵᱩᱨᱩ ᱪᱮᱛᱟᱱ ᱨᱮ᱾ ᱜᱩᱞᱤ ᱨᱮᱭᱟᱜ ᱦᱚᱨ ᱵᱟᱝ ᱧᱟᱢ ᱠᱟᱛᱮ ᱤᱝᱨᱮᱡᱽ ᱫᱚ ᱩᱱᱠᱩ ᱟᱬᱜᱚ ᱠᱚ ᱨᱮᱱᱟᱜ ᱠᱚ ᱨᱤᱠᱟᱹ ᱠᱮᱫᱟ᱾ ᱛᱟᱭᱱᱚᱢ ᱥᱮᱫ ᱯᱟᱹᱪᱟᱹᱜ ᱠᱚ ᱮᱛᱚᱦᱚᱵ ᱠᱮᱫᱟ ᱜᱚᱨᱟ ᱯᱟᱞᱴᱚᱱ᱾ ᱠᱷᱟᱱ ᱪᱟᱹᱱᱫᱽᱨᱟᱹᱭᱟᱜ ᱩᱨᱟᱹᱞ ᱛᱮ ᱥᱟᱱᱛᱟᱲ ᱫᱚ ᱟᱬᱜᱚᱱ ᱠᱚ ᱮᱛᱚᱦᱚᱵ ᱠᱮᱫᱟ ᱵᱩᱨᱩ ᱠᱷᱚᱱ᱾ ᱩᱱ ᱡᱚᱠᱷᱟᱱ ᱤᱝᱨᱮᱡᱽ ᱫᱚ ᱛᱤᱸᱜᱩ ᱠᱟᱛᱮ ᱵᱟᱱᱫᱩᱠ ᱨᱮᱭᱟᱜ ᱯᱷᱟᱸᱠᱟ ᱟᱣᱟᱡᱽ ᱠᱚ ᱟᱲᱟᱜ ᱠᱮᱫᱟ᱾ ᱥᱚᱨᱚᱞ ᱢᱚᱱᱮ ᱥᱟᱱᱛᱟᱲ ᱢᱟᱨᱟᱝ ᱵᱩᱨᱩ ᱥᱮ ᱴᱷᱟᱹᱠᱩᱨᱟᱜ ᱟᱥᱤᱥ ᱛᱮ ᱜᱩᱞᱤ ᱵᱟᱝ ᱞᱟᱜᱟᱜ ᱠᱟᱱᱟ ᱢᱚᱱᱮ ᱠᱟᱛᱮ ᱡᱷᱚᱛᱚ ᱧᱤᱨ ᱟᱬᱜᱚᱱ ᱠᱚ ᱫᱷᱩᱨᱟᱹᱣ ᱮᱱᱟ᱾ ᱥᱟᱶ ᱥᱟᱶᱛᱮ ᱯᱟᱞᱴᱚᱱ ᱫᱚ ᱜᱩᱞᱤ ᱪᱟᱞᱟᱣ ᱠᱚ ᱮᱛᱚᱦᱚᱵ ᱠᱮᱫᱟ᱾ ᱪᱟᱹᱱᱫᱽᱨᱟᱹᱭ ᱴᱩᱴᱤ ᱦᱚᱪᱚᱭᱮᱱᱟ ᱵᱚᱦᱚᱜ ᱨᱮ᱾ ᱥᱟᱱᱛᱟᱲ ᱫᱚ ᱟᱪᱚᱠ ᱠᱚ ᱛᱷᱤᱨ ᱜᱚᱫ ᱮᱱᱟ᱾ ᱢᱮᱱᱠᱷᱟᱱ ᱟᱫᱷᱟ ᱜᱷᱟᱹᱲᱤᱡ ᱮᱦᱚᱵ ᱮᱱᱟ ᱥᱤᱢ ᱞᱮᱠᱟ ᱛᱩᱯᱩᱫ᱾ ᱢᱤᱫ ᱥᱮᱱ ᱜᱩᱞᱤ ᱟᱨ ᱢᱤᱫ ᱥᱮᱱ ᱟᱜᱼᱥᱟᱨ ᱠᱟᱹᱯᱤ᱾ ᱥᱚᱯᱚᱦᱚᱫ ᱵᱟᱝ ᱠᱷᱟᱹᱛᱤᱨ, ᱥᱤᱠᱷᱱᱟᱹᱛ ᱵᱟᱹᱱᱩᱜ ᱠᱷᱟᱹᱛᱤᱨ, ᱱᱩᱠᱩ ᱟᱹᱫᱤᱢ ᱫᱤᱥᱚᱢ ᱫᱚᱨᱚᱫᱤᱭᱟᱹ, ᱡᱟᱭᱡᱩᱜᱽ ᱯᱷᱩᱨᱜᱟᱹᱞ ᱡᱟᱹᱛᱤ ᱵᱟᱠᱚ ᱮᱥᱮᱫ ᱫᱟᱲᱮᱭᱟᱫᱟ ᱵᱟᱱᱫᱩᱠ ᱨᱮᱱᱟᱜ ᱱᱚᱞ᱾ ᱠᱟᱹᱱᱩᱣᱟᱜ ᱠᱚᱲᱟᱢ ᱜᱩᱞᱤᱛᱮ ᱡᱷᱟᱸᱡᱽᱨᱟᱭᱮᱱᱟ᱾ ᱴᱚᱞᱢᱚᱞᱟᱜ ᱠᱟᱱ ᱛᱟᱭᱟ ᱦᱚᱲᱢᱚ ᱥᱟᱶᱛᱮ ᱠᱩᱠᱢᱩ᱾ ᱥᱤᱫᱩ ᱦᱚᱸ ᱟᱹᱰᱤ ᱢᱟᱨᱟᱝ ᱮ ᱜᱷᱟᱹᱞ ᱮᱱᱟ᱾ ᱤᱝᱨᱮᱡᱟᱜ ᱛᱤ ᱠᱷᱚᱱ ᱥᱤᱫᱩ ᱠᱟᱹᱱᱩ ᱵᱟᱧᱪᱟᱣ ᱞᱟᱹᱜᱤᱫ ᱥᱟᱱᱛᱟᱲ ᱫᱚ ᱜᱩᱲᱫᱟᱹᱝ ᱜᱩᱲᱫᱟᱹᱝ ᱛᱮ ᱡᱟᱸᱜᱟ ᱛᱮ ᱥᱟᱨ ᱠᱚ ᱴᱩᱴᱤᱭᱮᱫᱟ᱾ ᱵᱟᱹᱨᱩᱫ ᱨᱮᱭᱟᱜ ᱥᱚ ᱛᱮ ᱜᱚᱴᱟ ᱟᱠᱵᱟᱠᱟᱣ ᱪᱟᱵᱟᱣ ᱠᱟᱱᱟ᱾ ᱤᱝᱨᱮᱡ ᱫᱚ ᱞᱚᱜᱚᱱ ᱥᱤᱫᱩ ᱠᱟᱹᱱᱩ ᱛᱟᱹᱠᱤᱱ ᱚᱸᱰᱮ ᱠᱷᱚᱱ ᱠᱚ ᱥᱟᱦᱟ ᱠᱮᱫ ᱠᱤᱱᱟᱹ᱾ ᱱᱚᱣᱟ ᱫᱚ ᱞᱟᱹᱲᱦᱟᱹᱭ ᱫᱚ ᱵᱟᱝ, ᱜᱚᱱᱚᱦᱚᱛᱛᱟ᱾ ᱤᱝᱨᱮᱡᱽ ᱠᱚᱨᱮᱱ ᱢᱤᱫ ᱥᱟᱸᱜᱷᱟᱨᱤᱭᱟᱹ ᱥᱮᱱᱟᱯᱚᱛᱤ ᱡᱟᱨᱵᱷᱤᱥ ᱜᱮᱭ ᱢᱮᱱ ᱞᱮᱫᱟ, "ᱟᱞᱮ ᱫᱚ ᱵᱟᱝ ᱞᱮ ᱞᱟᱹᱲᱦᱟᱹᱭ ᱟᱠᱟᱫᱟ, ᱥᱟᱱᱛᱟᱲ ᱞᱮ ᱜᱚᱡ ᱟᱠᱟᱫ ᱠᱚᱣᱟ᱾" ᱱᱟᱦᱟᱜ ᱡᱩᱜᱽ ᱨᱮᱱ ᱥᱤᱠᱷᱱᱟᱹᱛ ᱟᱠᱟᱱ ᱥᱤᱯᱟᱹᱦᱤ ᱥᱟᱶ ᱟᱹᱫᱤᱢ ᱦᱚᱯᱚᱱ ᱠᱚᱣᱟᱜ ᱱᱚᱣᱟ ᱞᱟᱹᱲᱦᱟᱹᱭ ᱫᱚ ᱚᱠᱟ ᱯᱷᱩᱨᱜᱟᱹᱞ ᱢᱚᱱᱮ ᱨᱮᱱᱟᱜ ᱩᱯᱨᱩᱢ? ᱚᱱᱟ ᱫᱚ ᱱᱟᱜᱟᱢ ᱨᱮᱱᱟᱜ ᱚᱠᱟ ᱠᱷᱚᱲ ᱨᱮ ᱴᱷᱟᱶ ᱮ ᱧᱟᱢᱟ? ᱱᱚᱣᱟ ᱠᱩᱠᱞᱤ ᱫᱚ ᱱᱤᱛ ᱦᱚᱸ ᱥᱟᱱᱟᱢ ᱠᱚ ᱴᱷᱮᱱ᱾ ᱚᱱᱟ ᱛᱮᱜᱮ ᱛᱚ ᱥᱚᱝᱜᱨᱟᱢᱯᱩᱨ ᱨᱮᱱᱟᱜ ᱚᱛ ᱦᱟᱥᱟ ᱨᱮ 23,000 ᱥᱟᱱᱛᱟᱲᱟᱜ ᱡᱟᱦᱟᱸ ᱢᱟᱭᱟᱢ ᱞᱤᱸᱜᱤ ᱞᱮᱱᱟ, ᱱᱤᱛ ᱦᱚᱸ ᱚᱱᱟ ᱫᱚ ᱦᱚᱭ ᱵᱟᱦᱟᱱᱰᱚ ᱥᱟᱶ ᱜᱩᱨᱞᱟᱹᱜ ᱠᱟᱱᱟ᱾ ᱵᱟᱥᱟᱝ ᱫᱟᱜ ᱞᱮᱠᱟ ᱦᱮᱰᱮᱡᱚᱜ ᱠᱟᱱᱟ ᱢᱟᱹᱱᱢᱤᱭᱟᱜ ᱚᱱᱛᱚᱨ ᱛᱟᱞᱟᱨᱮ, ᱢᱚᱱᱮ ᱢᱚᱱᱮᱛᱮ, ᱡᱤᱣᱤ ᱨᱮᱭᱟᱜ ᱥᱤᱨ ᱥᱤᱨ ᱛᱮ᱾